ᱠᱩᱬᱵᱤ ᱫᱚ ᱦᱤᱱᱫᱩᱭᱤᱡᱚᱢ ᱟᱨ RSS ᱢᱟᱱᱩᱵᱟᱫᱤ ᱵᱮᱵᱚᱥᱛᱷᱟ ᱛᱟᱠᱚ ᱪᱟᱞᱟᱜᱼᱟ, ᱩᱱᱠᱩᱣᱟᱜ ᱴᱷᱮᱱ ᱫᱚ ᱵᱚᱨᱱ ᱵᱮᱵᱚᱥᱛᱷᱟ ᱪᱟᱹᱞᱩᱜᱼᱟ᱾ ᱚᱱᱟᱛᱮ ᱟᱵᱚ ᱟᱹᱫᱤᱵᱟᱹᱥᱤ ᱫᱚ ᱵᱟᱝ ᱠᱚ ᱠᱩᱥᱤᱭᱟᱠᱚᱣᱟ, ᱪᱷᱳᱴᱳ ᱡᱟᱛ ᱠᱚ ᱢᱮᱛᱟ ᱵᱚᱱᱟ᱾ ᱟᱠᱚ ᱚᱲᱟᱜ ᱵᱤᱱ ᱪᱟᱞᱟᱣ ᱟᱠᱟᱱ ᱠᱷᱟᱱ ᱡᱩᱴᱷᱟᱹ ᱠᱚᱠᱚ ᱜᱟᱥᱟᱣ ᱦᱚᱪᱚ ᱵᱤᱱᱟ, ᱛᱷᱟᱹᱨᱤ ᱵᱟᱹᱴᱤ ᱠᱚ᱾ ᱱᱤᱛᱚᱜ ᱦᱚᱸ ᱱᱚᱣᱟ ᱢᱮᱱᱟᱜᱼᱟ ᱳᱰᱤᱥᱟ ᱨᱮ᱾ ᱠᱟᱨᱚᱱ ᱵᱩᱡᱷᱟᱹᱣ ᱦᱩᱭᱩᱜᱼᱟ, ᱪᱮᱫ ᱠᱟᱨᱚᱱ ᱛᱮ ᱟᱵᱚᱨᱮᱱ ᱯᱚᱞᱤᱴᱤᱥᱤᱭᱟᱱ ᱯᱨᱚᱛᱤᱱᱤᱫᱷᱤ ᱵᱟᱠᱚ ᱨᱚᱲ ᱫᱟᱲᱮᱭᱟᱜ ᱠᱟᱱᱟ ᱱᱤᱛᱚᱜ ᱦᱟᱹᱨᱤᱡ, ᱪᱟᱦᱮ ᱡᱷᱟᱲᱠᱷᱚᱸᱰ ᱨᱮᱱ ᱦᱩᱭᱮᱱ, ᱪᱟᱦᱮ ᱵᱟᱝᱜᱟᱞ ᱨᱮᱱ ᱦᱩᱭᱮᱱ, ᱪᱟᱦᱮ ᱳᱰᱤᱥᱟ ᱨᱮᱱ ᱦᱩᱭᱮᱱ, ᱪᱮᱫᱟᱜ ᱠᱩᱬᱵᱤ ᱠᱚᱣᱟᱜ ᱠᱷᱤᱞᱟᱯ ᱨᱮ ᱵᱟᱝ ᱠᱚ ᱨᱚᱲ? ᱚᱱᱟ ᱞᱟᱹᱜᱤᱫ ᱜᱮ ᱱᱩᱠᱩ ᱟᱵᱚᱨᱮᱱ ST ᱡᱟᱦᱟᱸᱭ MLA ᱢᱮᱱᱟᱜ ᱠᱚᱣᱟ, ᱨᱤᱡᱟᱨᱵᱷᱮᱥᱚᱱ ᱥᱤᱴ ᱠᱷᱚᱱ ᱠᱚ ᱫᱟᱲᱮᱜ ᱠᱟᱱᱟ, ᱟᱹᱫᱤᱵᱟᱹᱥᱤᱭᱟᱜ ᱵᱷᱳᱴ ᱛᱮᱠᱚ ᱫᱟᱲᱮᱜ ᱠᱟᱱᱟ, ᱠᱩᱬᱵᱤᱭᱟᱜ ᱵᱷᱳᱴ ᱛᱮᱫᱚ ᱵᱟᱠᱚ ᱫᱟᱲᱮ ᱟᱠᱟᱱᱟ᱾ ᱠᱩᱬᱵᱤ ᱫᱚ ᱵᱷᱳᱴ ᱦᱚᱸ ᱵᱟᱠᱚ ᱮᱢ ᱟᱠᱟᱣᱟᱫ ᱠᱚᱣᱟ ᱟᱵᱚᱨᱮᱱ᱾ ᱱᱚᱣᱟ ᱢᱤᱫᱴᱤᱡ ᱟᱹᱞᱤᱧ ᱜᱮᱨᱮᱱᱴᱤ ᱞᱤᱧ ᱢᱮᱱ ᱫᱟᱲᱮᱭᱟᱜᱼᱟ᱾ ᱳᱰᱤᱥᱟ ᱨᱮ ᱱᱤᱛᱚᱝ ᱵᱤᱡᱮᱰᱤ ᱥᱚᱨᱠᱟᱨ ᱠᱩᱬᱵᱤ ᱠᱚ ᱟᱹᱫᱤᱵᱟᱹᱥᱤ ᱠᱚ ᱞᱟᱹᱜᱤᱫ ᱢᱤᱫᱴᱟᱝ ᱠᱟᱹᱢᱤ ᱦᱚᱨᱟᱭ ᱮᱦᱚᱵ ᱟᱠᱟᱫᱼᱟ᱾ ᱱᱤᱛᱚᱝ ᱢᱤᱫ ᱪᱤᱴᱷᱤ ᱮᱢᱟ ᱟᱠᱟᱫ ᱠᱚᱣᱟᱭ ᱛᱚᱦᱥᱤᱞᱫᱟᱨ ᱠᱚ, ᱡᱟᱦᱟᱸ ᱫᱚ ᱠᱚᱞᱮᱠᱴᱚᱨ ᱮ ᱮᱢᱟ ᱟᱠᱟᱫ ᱠᱚᱣᱟ, ᱠᱚᱞᱮᱠᱴᱚᱨ ᱮ ᱮᱢᱟ ᱟᱠᱟᱫ ᱫᱮᱭᱟ, ᱡᱟᱦᱟᱸ ᱫᱚ ᱛᱚᱦᱥᱤᱞᱫᱟᱨ ᱠᱮ, ᱟᱨ ᱩᱱᱠᱩ ᱥᱚᱨᱵᱷᱮ ᱠᱟᱛᱮ ᱢᱤᱫᱴᱟᱝ ᱨᱤᱯᱳᱨᱴ ᱠᱚ ᱮᱢᱚᱜᱼᱟ, ᱫᱚ ᱱᱩᱠᱩ ᱟᱹᱫᱤᱵᱟᱹᱥᱤ ᱠᱟᱱᱟ ᱠᱚ ᱪᱮ ᱵᱟᱝ ᱜᱮ ᱢᱮᱱᱛᱮ᱾ ᱱᱚᱣᱟ ᱠᱟᱹᱢᱤ ᱦᱚᱨᱟ ᱱᱤᱛᱚᱝ ᱪᱟᱞᱟᱜ ᱠᱟᱱᱟ᱾ ᱟᱨ ᱠᱩᱬᱵᱤ ᱠᱚ ᱱᱚᱣᱟ ᱠᱟᱹᱢᱤ ᱦᱚᱨᱟ ᱚᱠᱟ ᱞᱮᱠᱟ ᱥᱩᱨ ᱠᱷᱩᱨ ᱨᱮ ᱦᱩᱭᱩᱜ ᱢᱟ ᱪᱮ ᱟᱹᱰᱤ ᱱᱟᱯᱟᱭ ᱛᱮ ᱦᱩᱭᱩᱜ ᱢᱟ, ᱱᱚᱣᱟ ᱞᱟᱹᱜᱤᱫ ᱟᱠᱚ ᱱᱤᱡᱮ ᱱᱤᱛᱚᱝ ᱟᱹᱛᱩ ᱟᱹᱛᱩ ᱥᱮᱱ ᱠᱟᱛᱮ, ᱛᱚᱦᱥᱤᱞ ᱛᱚᱦᱥᱤᱞ ᱥᱮᱱ ᱠᱟᱛᱮ ᱛᱚᱦᱥᱤᱞᱫᱟᱨ ᱥᱟᱞᱟᱜ ᱠᱚ ᱧᱟᱯᱟᱢ ᱠᱟᱱᱟ ᱟᱨ ᱟᱠᱚ ᱵᱷᱤᱛᱤᱨ ᱨᱮ ᱢᱤᱫᱴᱟᱝ ᱪᱤᱨᱜᱟᱹᱞ ᱪᱮᱛᱚᱱᱟ ᱦᱚᱸ ᱟᱹᱛᱩ ᱟᱹᱛᱩ ᱨᱮᱦᱚᱸ ᱧᱮᱞᱚᱜ ᱠᱟᱱ ᱜᱮᱭᱟ᱾ ᱱᱚᱣᱟ ᱠᱚ ᱤᱫᱤ ᱠᱟᱛᱮ ᱜᱮ ᱛᱮᱦᱮᱧ ᱵᱚ ᱜᱟᱯᱟᱞ ᱢᱟᱨᱟᱣᱟ, ᱡᱟᱦᱟᱸ ᱫᱚ ᱟᱵᱚ ᱥᱟᱞᱟᱜ ᱥᱠᱨᱤᱱ ᱨᱮ ᱢᱮᱱᱟᱜ ᱟᱠᱟᱫ ᱠᱤᱱᱟ ᱠᱨᱤᱥᱱᱟ ᱜᱚᱢᱠᱮ᱾ ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ᱾ ᱡᱚᱦᱟᱨ ᱜᱮ ᱢᱟ, ᱟᱹᱵᱤᱱᱟᱜ ᱦᱚᱸ ᱥᱟᱱᱛᱟᱞᱤ ᱱᱤᱭᱩᱡᱽ ᱨᱮᱱ ᱥᱟᱱᱟᱢ ᱧᱮᱧᱮᱞᱤᱭᱟᱹ ᱠᱚ ᱟᱹᱞᱤᱧ ᱥᱮᱫ ᱠᱷᱚᱱ ᱡᱚᱦᱟᱨ᱾ ᱟᱪᱪᱷᱟ ᱜᱚᱢᱠᱮ, ᱱᱚᱣᱟ ᱡᱮ ᱠᱩᱬᱵᱤ ᱠᱚ ᱡᱟᱦᱟᱸ ᱢᱟᱦᱟᱛᱚ ᱵᱚ ᱢᱮᱛᱟ ᱠᱚ ᱠᱟᱱᱟ, ᱱᱩᱠᱩ ᱠᱚ ᱟᱹᱫᱤᱵᱟᱹᱥᱤᱜ ᱠᱟᱱᱟ, ᱱᱩᱭ ᱡᱟᱦᱟᱸ ᱳᱰᱤᱥᱟ ᱥᱚᱨᱠᱟᱨ ᱱᱩᱠᱩᱭ ᱟᱹᱫᱤᱵᱟᱹᱥᱤᱭᱮᱫ ᱠᱚᱣᱟ, ᱪᱮᱫ ᱵᱤᱱ ᱢᱮᱱᱟ? ᱫᱮᱠᱷᱚ, ᱱᱚᱣᱟ ᱛᱮᱦᱮᱧ ᱡᱟᱦᱟᱸ ᱜᱮ ᱟᱠᱚ ᱠᱚ ᱰᱤᱢᱟᱱᱰ ᱮᱜᱼᱟ, ᱱᱚᱣᱟ ᱫᱚ ᱢᱤᱫᱴᱤᱡ ᱯᱚᱞᱤᱴᱤᱠᱟᱞ ᱢᱤᱫᱴᱤᱡ ᱢᱚᱡᱽᱵᱩᱨᱤ ᱠᱟᱱᱟ᱾ ᱟᱨ ᱱᱩᱠᱩ ᱚᱱᱟ ᱵᱟᱠᱚ ᱢᱮᱱᱟ, ᱥᱚᱢᱚᱭ ᱥᱟᱶᱛᱮ ᱚᱱᱟ ᱨᱮᱱᱟᱜ ᱢᱚᱡᱽᱵᱩᱨᱤ ᱨᱮᱱᱟᱜ ᱯᱷᱟᱭᱫᱟ ᱩᱴᱷᱟᱹᱣ ᱥᱟᱱᱟᱭᱮᱫ, ᱡᱚᱵᱠᱤ ᱦᱩᱱᱟᱹᱝ ᱱᱩᱠᱩ ᱫᱚ ᱟᱠᱚ ᱡᱮ ᱡᱟᱦᱟᱸ ᱡᱮ 27% ᱡᱟᱦᱟᱸ OBC ᱠᱚᱣᱟᱜ ᱤᱭᱟᱹ ᱢᱮᱱᱟᱜᱼᱟ, ᱨᱤᱡᱟᱨᱵᱷᱮᱥᱚᱱ ᱢᱮᱱᱟᱜᱼᱟ, ᱚᱱᱟ ᱨᱮᱜᱮ ᱱᱩᱠᱩ ᱫᱚ ᱦᱩᱱᱟᱹᱝ ᱛᱟᱦᱮᱱ ᱫᱚᱨᱠᱟᱨ᱾ ᱞᱮᱠᱤᱱ ᱩᱱᱠᱩᱣᱟᱜ ᱱᱚᱣᱟ ᱛᱮᱦᱮᱧ OBC ᱪᱟᱦᱮ ᱮᱱᱮᱠᱥᱟᱨ 1 ᱦᱩᱭᱮᱱ, ᱪᱟᱦᱮ OBC ᱦᱩᱭᱮᱱ, ᱱᱚᱰᱮ ᱠᱷᱚᱱ ᱡᱩᱫᱤ ᱟᱹᱵᱤᱱ 7.5% ᱟᱜ ᱨᱤᱡᱟᱨᱵᱷᱮᱥᱚᱱ ᱨᱮ ᱦᱤᱡᱩᱜ ᱥᱟᱱᱟᱭᱮᱫ ᱠᱚᱣᱟ, ᱤᱱᱟᱹ ᱠᱷᱟᱱ ᱫᱚ ᱩᱭᱦᱟᱹᱨ ᱦᱩᱭᱩᱜᱼᱟ ᱡᱮ ᱛᱮᱦᱮᱧ ᱱᱩᱠᱩ ᱠᱩᱬᱵᱤ ᱠᱚᱣᱟᱜ ᱪᱮᱫ ᱠᱟᱱᱟ ᱚᱱᱠᱟᱱᱟᱜ ᱢᱚᱱᱮᱨᱮ, ᱡᱮ ᱱᱩᱠᱩ ᱛᱮᱦᱮᱧ ᱱᱚᱰᱮ OBC ᱠᱷᱚᱱ ST ᱨᱮᱠᱚ ᱦᱤᱡᱩᱜᱼᱟ᱾ ᱟᱨ ᱫᱚᱥᱟᱨ ᱦᱩᱭᱩᱜ ᱠᱟᱱᱟ, ᱱᱩᱠᱩ ᱛᱮᱦᱮᱧ ᱡᱮ ᱡᱟᱦᱟᱸᱭ ᱡᱮ ᱵᱤᱡᱮᱰᱤ ᱜᱚᱵᱷᱢᱮᱱᱴ ᱩᱲᱤᱥᱥᱟ ᱨᱮ ᱱᱚᱣᱟ ᱟᱡ ᱨᱮᱠᱚᱢᱮᱱᱰᱮᱥᱚᱱ ᱮᱜᱼᱟᱭ ᱡᱮ ᱱᱩᱠᱩ ᱮᱥᱴᱤ ᱠᱚ ᱵᱮᱱᱟᱜ ᱢᱟ, ᱞᱮᱠᱤᱱ ᱟᱹᱵᱤᱱ ᱱᱤᱛᱚᱜ ᱦᱟᱞᱮ ᱨᱮᱜᱮ ᱱᱚᱜᱼᱚᱭ ᱪᱟᱞᱟᱣᱮᱱ 2 ᱪᱟᱸᱫᱚ ᱢᱟᱲᱟᱝ ᱟᱹᱵᱤᱱ ᱵᱟᱝᱜᱟᱞ ᱦᱟᱭ ᱠᱳᱨᱴ ᱨᱮ ᱱᱚᱣᱟ ᱨᱤᱡᱮᱠᱴ ᱠᱮᱜᱼᱟ ᱡᱮ ᱱᱩᱠᱩ ᱮᱥᱴᱤ ᱵᱮᱱᱟᱜ ᱨᱮᱱᱟᱜ ᱠᱮᱨᱮᱠᱴᱟᱨ ᱡᱟᱦᱟᱸ ᱢᱤᱫᱴᱤᱡ ᱦᱩᱭᱩᱜ ᱫᱚᱨᱠᱟᱨ, ᱚᱱᱟ ᱵᱟᱹᱱᱩᱜ ᱟᱱᱟᱝ ᱛᱟᱠᱚ᱾ ᱫᱚᱥᱟᱨ ᱦᱩᱭᱩᱜ ᱠᱟᱱᱟ, ᱛᱮᱦᱮᱧ ᱛᱟᱥᱤᱞᱫᱟᱨ ᱫᱚ ᱢᱤᱫᱴᱤᱡ, ᱵᱟᱠᱚ ᱢᱮᱱᱟ, ᱱᱩᱭ ᱢᱤᱫᱴᱤᱡ ᱚᱱᱠᱟᱱᱤᱡ ᱚᱯᱷᱤᱥᱟᱨ ᱫᱚᱭ ᱵᱟᱝ ᱠᱟᱱᱟ ᱡᱟᱦᱟᱸᱭ ᱡᱮ ᱱᱩᱭ ᱟᱡ ᱨᱮᱠᱴᱤᱯᱷᱟᱭ ᱫᱟᱲᱮᱭᱟᱜ ᱢᱟᱭ ᱡᱮ ᱱᱩᱠᱩ ᱠᱩᱬᱵᱤ ᱠᱚᱠᱚ ᱮᱥᱴᱤᱜᱼᱟ ᱭᱟ ᱮᱥᱴᱤ ᱱᱩᱠᱩᱣᱟᱜ ᱠᱮᱨᱮᱠᱴᱟᱨ ᱛᱟᱠᱚ ᱢᱮᱱᱟᱜᱼᱟ᱾ ᱚᱱᱟ ᱨᱮᱱᱟᱜ ᱫᱚ ᱵᱷᱮᱜᱟᱨ ᱰᱤᱯᱟᱨᱴᱢᱮᱱᱴ ᱢᱮᱱᱟᱜᱼᱟ, ᱴᱨᱟᱭᱵᱟᱞ ᱨᱤᱥᱟᱨᱪ ᱰᱤᱯᱟᱨᱴᱢᱮᱱᱴ ᱢᱮᱱᱟᱜᱼᱟ, ᱴᱨᱟᱭᱵᱟᱞ ᱨᱤᱥᱟᱨᱪ ᱤᱱᱥᱴᱤᱴᱤᱭᱩᱴ ᱢᱮᱱᱟᱜᱼᱟ ᱡᱮᱛᱮ ᱥᱴᱮᱴ ᱨᱮ᱾ ᱟᱨ ᱩᱱᱠᱩ ᱨᱤᱯᱳᱨᱴ ᱠᱚ ᱮᱢᱟ ᱡᱮ ᱚᱠᱚᱭ ᱡᱟᱹᱛᱤ ᱫᱚ ᱱᱚᱰᱮ ᱴᱨᱟᱭᱵᱟᱞ ᱵᱮᱱᱟᱜ ᱞᱟᱹᱠᱛᱤ ᱠᱟᱱᱟ ᱟᱨ ᱵᱮᱱᱟᱣ ᱫᱟᱲᱮᱭᱟᱜᱼᱟ ᱠᱚ᱾ ᱚᱱᱟ ᱨᱮᱱᱟᱜ ᱫᱚ ᱩᱱᱠᱩ ᱨᱤᱯᱳᱨᱴ ᱠᱚ ᱮᱢᱟ, ᱛᱟᱥᱤᱞᱫᱟᱨᱟᱜ ᱨᱤᱯᱳᱨᱴ ᱫᱚ ᱵᱟᱭ ᱪᱟᱞᱟᱜᱼᱟ᱾ ᱟᱨ ᱱᱚᱣᱟ ᱡᱩᱫᱤ ᱟᱡ ᱮ ᱮᱢᱮᱜᱼᱟᱭ ᱟᱨ ᱠᱚ ᱠᱚᱭᱮ ᱠᱟᱱᱟ, ᱮᱱᱠᱷᱟᱱ ᱫᱚ ᱚᱱᱟ ᱫᱚ ᱯᱚᱞᱤᱴᱤᱠᱟᱞ ᱤᱱᱯᱷᱞᱩᱭᱮᱱᱥ ᱠᱟᱱᱟ᱾ ᱟᱨ ᱱᱚᱣᱟ ᱦᱤᱡᱩᱜ ᱠᱟᱱᱟ 2024 ᱨᱮᱱᱟᱜ ᱤᱞᱮᱠᱥᱚᱱ ᱵᱟᱠᱷᱨᱟ ᱱᱚᱣᱟ ᱫᱚ ᱛᱮᱭᱟᱨᱤ ᱠᱟᱱᱟ᱾ ᱟᱫᱚ ᱱᱚᱣᱟ ᱦᱚᱸ ᱵᱤᱡᱮᱰᱤ ᱣᱟᱞᱟ ᱟᱠᱚ ᱠᱚ ᱢᱮᱱᱮᱜᱼᱟ, ᱡᱩᱫᱤ ᱱᱩᱠᱩ ᱵᱚᱱ ᱥᱟᱢᱤᱞ ᱞᱮᱠᱚ ᱠᱷᱟᱱ, ᱠᱚᱢ ᱥᱮ ᱠᱚᱢ ᱟᱥᱣᱟᱥᱟᱱ ᱦᱚᱸ, ᱱᱚᱣᱟ ᱨᱤᱯᱳᱨᱴ ᱦᱚᱸ ᱡᱩᱫᱤ ᱪᱟᱞᱟᱣ ᱞᱮᱱᱠᱷᱟᱱ, ᱟᱵᱚ ᱱᱩᱠᱩᱣᱟᱜ ᱡᱟᱦᱟᱸ ᱜᱮ 2 ᱞᱟᱠᱷ ᱜᱟᱱ ᱢᱚᱴᱟᱢᱩᱴᱤ ᱵᱷᱳᱴ ᱛᱟᱠᱚ ᱢᱮᱱᱟᱜᱼᱟ ᱩᱲᱤᱥᱥᱟ ᱨᱮ, ᱱᱚᱣᱟ ᱵᱷᱳᱴ ᱟᱵᱚ ᱴᱷᱮᱱ, ᱟᱵᱚᱣᱟᱜ ᱨᱮ, ᱱᱚᱣᱟ ᱨᱮ ᱯᱞᱟᱥ ᱯᱚᱭᱮᱱᱴ ᱨᱮ ᱦᱤᱡᱩᱜᱼᱟ᱾ ᱟᱫᱚ ᱱᱚᱣᱟ ᱫᱚ ᱠᱳᱱᱳ ᱜᱮᱨᱮᱱᱴᱤ ᱢᱟ ᱵᱟᱝ ᱠᱟᱱᱟ ᱡᱮ ᱠᱩᱬᱵᱤ ᱠᱚ ᱱᱟᱦᱟᱜ ᱡᱮᱛᱮ ᱜᱮ ᱱᱟᱦᱟᱜ ᱠᱚ ᱛᱷᱚᱛᱞᱚ ᱜᱮᱭᱟ ᱟᱨ ᱱᱚᱣᱟ ᱱᱟᱦᱟᱜ ᱟᱥᱣᱟᱥᱟᱱ ᱛᱮᱜᱮ ᱱᱟᱦᱟᱜ ᱵᱷᱳᱴ ᱠᱚ ᱮᱢᱟᱭᱟ, ᱚᱱᱠᱟᱱ ᱠᱟᱛᱷᱟ ᱫᱚ ᱵᱟᱝ ᱠᱟᱱᱟ᱾ ᱛᱚ ᱠᱩᱬᱵᱤ ᱟᱠᱚ ᱦᱚᱸ ᱟᱹᱰᱤ ᱜᱟᱱ ᱡᱟᱦᱟᱸᱭ ᱥᱮᱭᱟᱱ ᱠᱩᱬᱵᱤ ᱫᱚᱠᱚ ᱵᱟᱲᱟᱭᱟ ᱡᱮ ᱟᱞᱮ ᱫᱚ ᱮᱥᱴᱤ ᱵᱟᱞᱮ ᱵᱮᱱᱟᱜ ᱠᱟᱱᱟ᱾ ᱟᱫᱚ ᱱᱩᱠᱩ ᱠᱚᱛᱚ ᱜᱟᱱ ᱵᱩᱲᱵᱟᱠ ᱞᱮᱵᱮᱞ ᱠᱚ ᱢᱮᱱᱟᱜ ᱠᱚᱣᱟ ᱞᱟᱛᱟᱨ ᱨᱮ, ᱡᱟᱦᱟᱸᱭ ᱛᱷᱚᱛᱞᱚ ᱠᱚᱠᱚ ᱢᱮᱛᱟ ᱠᱚᱣᱟ, ᱱᱩᱠᱩ ᱛᱷᱚᱛᱞᱚ ᱠᱚᱠᱚ ᱵᱷᱮᱡᱟᱭᱮᱫ ᱠᱚᱣᱟ ᱵᱞᱚᱠ, ᱟᱨ ᱵᱞᱚᱠ ᱨᱮ ᱛᱟᱥᱤᱞᱫᱟᱨ ᱠᱚ ᱢᱮᱛᱟᱭ ᱠᱟᱱᱟ, "ᱟᱢ ᱨᱤᱯᱳᱨᱴ ᱟᱢ ᱵᱷᱮᱡᱟᱭ ᱢᱮ, ᱟᱞᱮ ᱮᱥᱴᱤ ᱵᱮᱱᱟᱣ ᱞᱟᱹᱜᱤᱫ᱾" ᱟᱫᱚ ᱩᱱᱤ ᱫᱚ ᱪᱤᱠᱟᱹᱭᱟ ᱵᱷᱟᱹᱭ? ᱢᱤᱫᱴᱤᱡ ᱩᱱᱤ ᱢᱟ ᱞᱟᱛᱟᱨ ᱞᱮᱵᱮᱞ ᱨᱤᱱᱤᱡ ᱠᱟᱱᱟᱭ ᱛᱚ, ᱟᱨ ᱪᱮᱛᱟᱱ ᱠᱷᱚᱱ ᱡᱩᱫᱤ ᱟᱡ ᱥᱮᱠᱨᱮᱴᱟᱨᱤᱭᱮᱴ ᱠᱷᱚᱱ ᱦᱤᱡᱩᱜᱼᱟ ᱪᱤᱴᱷᱤ, ᱠᱤᱝᱵᱟ ᱠᱟᱞᱮᱠᱴᱚᱨ ᱮ ᱵᱷᱮᱡᱟᱭᱟ, ᱤᱱᱟᱹ ᱠᱷᱟᱱ ᱢᱟ ᱨᱤᱯᱳᱨᱴ ᱡᱟᱦᱟᱱᱟᱜ ᱜᱮ XYZ ᱮᱢ ᱦᱩᱭ ᱟᱭᱟ᱾ ᱟᱫᱚ ᱱᱩᱠᱩ ᱫᱚ ᱚᱱᱟ XYZ ᱜᱮ ᱱᱟᱦᱟᱜ ᱪᱮᱫ ᱨᱤᱯᱳᱨᱴ ᱮ ᱵᱷᱮᱡᱟᱭᱟ, ᱢᱚᱱᱮ ᱠᱚᱨᱚ ᱥᱟᱯᱳᱡᱽ ᱱᱩᱠᱩ ᱮᱥᱴᱤ ᱵᱮᱱᱟᱣ ᱨᱮᱱᱟᱜ ᱮ ᱢᱮᱱᱟᱭ, ᱟᱫᱚ ᱤᱱᱟᱹ ᱠᱷᱟᱱ ᱱᱩᱭ ᱛᱟᱥᱤᱞᱫᱟᱨ ᱚᱱᱟ ᱨᱤᱱᱤᱡ ᱚᱛᱷᱮᱱᱴᱤᱠ ᱦᱚᱲ ᱢᱟᱭ ᱵᱟᱝ ᱠᱟᱱᱟ ᱛᱚ, ᱠᱚᱱᱥᱴᱤᱴᱤᱭᱩᱥᱚᱱᱟᱞᱤ ᱡᱟᱦᱟᱸ ᱜᱮ ᱢᱤᱫᱴᱤᱡ ᱚᱱᱟ ᱨᱮᱱᱟᱜ ᱞᱤᱜᱟᱞ ᱰᱤᱯᱟᱨᱴ ᱢᱮᱱᱟᱜᱼᱟ ᱪᱮ, ᱴᱨᱟᱭᱵᱟᱞ ᱮᱯᱷᱮᱭᱟᱨᱥ ᱰᱤᱯᱟᱨᱴ ᱢᱮᱱᱟᱜᱼᱟ, TRI ᱢᱮᱱᱟᱜᱼᱟ, ᱩᱱᱠᱤᱱᱟᱜ ᱵᱤᱱᱟᱹ ᱨᱤᱯᱳᱨᱴ ᱛᱮ ᱱᱩᱠᱩ ᱵᱟᱠᱚ ᱵᱮᱱᱟᱜᱼᱟ᱾ ᱟᱫᱚ ᱱᱚᱣᱟ ᱫᱚ ᱱᱩᱠᱩ ᱫᱚ ᱵᱩᱲᱵᱟᱠ ᱞᱮᱠᱟ, ᱱᱩᱠᱩ ᱫᱚ ᱵᱩᱲᱵᱟᱠ ᱵᱮᱱᱟᱣ ᱨᱮᱱᱟᱜ ᱱᱚᱣᱟ ᱫᱚ ᱢᱤᱫᱴᱤᱡ ᱥᱚᱲᱭᱚᱱᱛᱨᱚ ᱠᱟᱱᱟ᱾ ᱞᱮᱠᱤᱱ ᱢᱟᱡᱷᱮ ᱢᱟᱡᱷᱮ ᱱᱚᱝᱠᱟ ᱛᱚ ᱨᱟᱡᱽᱱᱤᱛᱤ ᱡᱟᱦᱟᱸ ᱫᱤᱥᱚᱢ ᱨᱮ ᱦᱟᱹᱵᱤᱡ ᱛᱟᱦᱮᱱᱟ, ᱚᱱᱟ ᱫᱤᱥᱚᱢ ᱨᱮ ᱡᱩᱫᱤ ᱱᱚᱝᱠᱟ ᱠᱚ ᱠᱟᱹᱢᱤᱭᱮᱫᱼᱟ, ᱤᱱᱟᱹᱠᱷᱟᱱ ᱵᱚᱛᱚᱨᱚᱜ ᱦᱚᱸ ᱫᱚᱨᱠᱟᱨ ᱠᱟᱱᱟ ᱟᱹᱫᱤᱢ ᱠᱚ, ᱟᱨ ᱥᱚᱱᱛᱚᱨᱚᱜ ᱦᱚᱸ ᱫᱚᱨᱠᱟᱨ ᱠᱟᱱᱟ᱾ ᱟᱫᱚ ᱟᱹᱞᱤᱧ ᱢᱟ ᱱᱚᱝᱠᱟ, ᱢᱟᱱᱮ, ᱱᱚᱣᱟ ᱠᱷᱟᱛᱨᱟ ᱠᱚ ᱧᱮᱞ ᱯᱚᱨᱮ ᱟᱹᱵᱤᱱ ᱱᱚᱣᱟ ᱤᱭᱟᱹ ᱞᱤᱧ ᱵᱩᱡᱷᱟᱹᱣᱟ ᱡᱮ ᱟᱵᱚᱨᱮᱱ ᱦᱚᱲ ᱠᱷᱟᱛᱨᱟ ᱦᱚᱸ ᱵᱟᱠᱚ ᱴᱷᱤᱠᱟᱹᱭᱟ, ᱟᱨ ᱠᱷᱟᱛᱨᱟ ᱯᱨᱚᱛᱤ ᱥᱚᱪᱮᱛ ᱦᱚᱸ ᱛᱟᱠᱚ ᱵᱟᱹᱱᱩᱜ ᱟᱱᱟᱝ ᱥᱚᱪᱮᱛᱚᱱᱟ᱾ ᱡᱮ ᱫᱮᱞᱟᱝ ᱵᱚᱱ ᱱᱚᱣᱟ ᱱᱩᱠᱩ ᱠᱚ ᱵᱤᱨᱳᱫᱷᱮᱜᱼᱟ, ᱟᱵᱚᱨᱮᱱ ᱱᱮᱛᱟ ᱵᱚᱱ ᱪᱮᱫ ᱵᱚᱱ ᱪᱮᱠᱟ ᱠᱚᱣᱟ? ᱡᱮᱛᱮ ᱜᱮᱛᱚ ᱞᱤᱰᱟᱨ ᱟᱵᱚᱨᱮᱱ ᱢᱟ ᱡᱟᱦᱟᱸ ᱛᱤᱱᱟᱹᱜ ᱜᱮ ᱩᱲᱤᱥᱥᱟ ᱨᱮ MLA ᱢᱮᱱᱟᱜ ᱠᱚ, MP ᱢᱮᱱᱟᱜ ᱠᱚ, ᱡᱟᱦᱟᱸ ᱯᱟᱨᱴᱤ ᱨᱮᱱ ᱜᱮ, ᱪᱟᱦᱮ BJD ᱨᱮᱱ ᱡᱟᱹᱥᱛᱤ ᱢᱮᱱᱟᱜ ᱠᱚᱣᱟ, ᱱᱩᱠᱩ ᱢᱟ ᱱᱚᱣᱟ ᱞᱟᱹᱜᱤᱫ ᱢᱤᱫ ᱫᱤᱱ ᱦᱚᱸ ᱵᱟᱵᱚᱱ ᱜᱷᱮᱨᱟ ᱜᱷᱮᱨᱤ ᱟᱠᱟᱫ ᱠᱚᱣᱟ᱾ ᱟᱫᱚ ᱱᱩᱠᱩ ᱫᱚ ᱱᱩᱠᱩ ᱜᱮ ᱱᱟᱦᱟᱜ ᱠᱚ ᱚᱱᱩᱥᱚᱝᱥᱟᱭᱟ᱾ ᱪᱮᱫᱟᱜ ᱱᱚᱣᱟ ᱨᱮᱱᱟᱜ ᱵᱩᱡᱷᱟᱹᱣ ᱦᱩᱭᱩᱜᱼᱟ? ᱪᱮᱫᱟᱜ ᱱᱩᱭ ᱚᱱᱩᱥᱚᱝᱥᱟᱭᱟᱭ? ᱟᱨ ᱪᱮᱫᱟᱜ ᱟᱵᱚ ᱵᱤᱨᱳᱫᱷ ᱨᱮ ᱱᱩᱭᱮ ᱚᱱᱩᱥᱚᱝᱥᱟᱭᱟ? ᱥᱟᱣᱟᱞ ᱱᱚᱣᱟ ᱦᱤᱡᱩᱜ ᱠᱟᱱᱟ, ᱪᱮᱫᱟᱜ? ᱟᱨ ᱟᱵᱚ ᱞᱟᱹᱜᱤᱫ ᱥᱟᱯᱳᱨᱴ ᱨᱮ ᱪᱮᱫᱟᱜ ᱱᱩᱭ ᱵᱟᱭ ᱚᱱᱟ ᱟᱡ ᱮ ᱰᱤᱱᱟᱭ ᱫᱟᱲᱮᱭᱟᱜᱼᱟ? ᱱᱚᱣᱟ ᱪᱮᱫᱟᱜ ᱨᱮᱱᱟᱜ ᱡᱚᱵᱟᱵ ᱟᱵᱚ ᱯᱟᱱᱛᱮ ᱦᱩᱭ ᱟᱵᱚᱱᱟ᱾ ᱞᱟᱹᱭ ᱟᱹᱞᱤᱧ, ᱟᱹᱵᱤᱱ ᱡᱩᱫᱤ ᱢᱟᱲᱟᱝ ᱵᱤᱱ ᱠᱩᱞᱤ ᱞᱤᱧᱟ, ᱤᱱᱟᱹ ᱠᱷᱟᱱ ᱞᱤᱧ ᱞᱟᱹᱭᱟ, ᱟᱨ ᱵᱟᱝᱠᱷᱟᱱ ᱦᱟᱸᱜ ᱱᱚᱣᱟ ᱱᱤᱱᱟᱹᱜ ᱦᱟᱹᱨᱤᱡ ᱜᱮᱞᱤᱧ ᱞᱟᱹᱭᱟ᱾ ᱚᱱᱟ ᱠᱟᱨᱚᱱ ᱵᱩᱡᱷᱟᱹᱣ ᱦᱩᱭᱩᱜᱼᱟ, ᱪᱮᱫ ᱠᱟᱨᱚᱱ ᱛᱮ ᱟᱵᱚᱨᱮᱱ ᱯᱚᱞᱤᱴᱤᱥᱤᱭᱟᱱ ᱯᱨᱚᱛᱤᱱᱤᱫᱷᱤ ᱵᱟᱠᱚ ᱨᱚᱲ ᱫᱟᱲᱮᱭᱟᱜ ᱠᱟᱱᱟ ᱱᱤᱛᱚᱜ ᱦᱟᱹᱨᱤᱡ, ᱪᱟᱦᱮ ᱡᱷᱟᱲᱠᱷᱚᱸᱰ ᱨᱮᱱ ᱦᱩᱭᱮᱱ, ᱪᱟᱦᱮ ᱵᱟᱝᱜᱟᱞ ᱨᱮᱱ ᱦᱩᱭᱮᱱ, ᱪᱟᱦᱮ ᱩᱲᱤᱥᱥᱟ ᱨᱮᱱ ᱦᱩᱭᱮᱱ, ᱪᱮᱫᱟᱜ ᱠᱩᱲᱵᱤ ᱠᱚᱣᱟᱜ ᱠᱷᱤᱞᱟᱯ ᱨᱮ ᱵᱟᱝ ᱠᱚ ᱨᱚᱲ? ᱱᱚᱰᱮ ᱦᱚᱸ ᱱᱚᱝᱠᱟ ᱧᱮᱞ ᱞᱮᱱᱟ, ᱱᱚᱜᱼᱚᱭ ᱫᱚ, ᱢᱟᱱᱮ, ᱰᱤᱥᱮᱢᱵᱚᱨ ᱨᱮ ᱱᱚᱰᱮ ᱨᱮᱱ ᱡᱟᱦᱟᱸᱭ MLA, MP ᱠᱚ ᱪᱮ ᱱᱤᱛᱚᱝ BJD ᱨᱮᱱ ᱱᱮᱛᱟ ᱠᱚ ᱢᱮᱱᱟᱜ ᱠᱚᱣᱟ, ᱱᱩᱠᱩ ᱜᱮ ᱢᱟᱦᱟᱱᱛᱚ ᱠᱚ ST ᱢᱟ ᱢᱮᱱᱛᱮ ᱫᱟᱹᱵᱤ ᱠᱚ ᱮᱢᱮᱫ ᱛᱟᱦᱮᱸ ᱫᱚ᱾ ᱪᱮᱫᱟᱜ ᱱᱚᱣᱟ ᱨᱮᱱᱟᱜ ᱥᱟᱣᱟᱞ ᱦᱤᱡᱩᱜ ᱠᱟᱱᱟ? ᱪᱮᱫᱟᱜ? ᱚᱱᱟ ᱞᱟᱹᱜᱤᱫ ᱜᱮ ᱱᱩᱠᱩ ᱟᱵᱚᱨᱮᱱ ST ᱡᱟᱦᱟᱸᱭ MLA ᱢᱮᱱᱟᱜ ᱠᱚᱣᱟ, ᱨᱤᱡᱟᱨᱵᱷᱮᱥᱚᱱ ᱥᱤᱴ ᱠᱷᱚᱱ ᱠᱚ ᱫᱟᱲᱮᱜ ᱠᱟᱱᱟ, ᱟᱹᱫᱤᱵᱟᱹᱥᱤᱭᱟᱜ ᱵᱷᱳᱴ ᱛᱮᱠᱚ ᱫᱟᱲᱮᱜ ᱠᱟᱱᱟ, ᱠᱩᱬᱵᱤᱭᱟᱜ ᱵᱷᱳᱴ ᱛᱮᱫᱚ ᱵᱟᱠᱚ ᱫᱟᱲᱮ ᱟᱠᱟᱱᱟ᱾ ᱠᱩᱬᱵᱤ ᱫᱚ ᱵᱷᱳᱴ ᱦᱚᱸ ᱵᱟᱠᱚ ᱮᱢ ᱟᱠᱟᱣᱟᱫ ᱠᱚᱣᱟ ᱟᱵᱚᱨᱮᱱ᱾ ᱱᱚᱣᱟ ᱢᱤᱫᱴᱤᱡ ᱟᱹᱞᱤᱧ ᱜᱮᱨᱮᱱᱴᱤ ᱞᱤᱧ ᱢᱮᱱ ᱫᱟᱲᱮᱭᱟᱜᱼᱟ᱾ ᱠᱩᱬᱵᱤ ᱫᱚ ᱦᱤᱱᱫᱩᱭᱤᱡᱚᱢ ᱟᱨ RSS ᱢᱟᱱᱩᱵᱟᱫᱤ ᱵᱮᱵᱚᱥᱛᱷᱟ ᱛᱟᱠᱚ ᱪᱟᱞᱟᱜᱼᱟ, ᱩᱱᱠᱩᱣᱟᱜ ᱴᱷᱮᱱ ᱫᱚ ᱵᱚᱨᱱ ᱵᱮᱵᱚᱥᱛᱷᱟ ᱪᱟᱹᱞᱩᱜᱼᱟ᱾ ᱚᱱᱟᱛᱮ ᱟᱵᱚ ᱟᱹᱫᱤᱵᱟᱹᱥᱤ ᱫᱚ ᱵᱟᱝ ᱠᱚ ᱠᱩᱥᱤᱭᱟᱠᱚᱣᱟ, ᱪᱷᱳᱴᱳ ᱡᱟᱛ ᱠᱚ ᱢᱮᱛᱟ ᱵᱚᱱᱟ᱾ ᱟᱠᱚ ᱚᱲᱟᱜ ᱵᱤᱱ ᱪᱟᱞᱟᱣ ᱟᱠᱟᱱ ᱠᱷᱟᱱ ᱡᱩᱴᱷᱟᱹ ᱠᱚᱠᱚ ᱜᱟᱥᱟᱣ ᱦᱚᱪᱚ ᱵᱤᱱᱟ, ᱛᱷᱟᱹᱨᱤ ᱵᱟᱹᱴᱤ ᱠᱚ᱾ ᱱᱤᱛᱚᱜ ᱦᱚᱸ ᱱᱚᱣᱟ ᱢᱮᱱᱟᱜᱼᱟ ᱩᱲᱤᱥᱥᱟ ᱨᱮ᱾ ᱟᱫᱚ ᱱᱩᱠᱩ ᱚᱱᱟ ᱢᱚᱡᱽᱵᱩᱨᱤ ᱫᱚ ᱱᱚᱣᱟ ᱠᱟᱱᱟ ᱡᱮ ᱟᱵᱚᱨᱮᱱ ᱯᱚᱞᱤᱴᱤᱥᱤᱭᱟᱱ ᱠᱚ, ᱱᱩᱠᱩ ᱢᱟ ᱨᱮᱸᱜᱮᱡ ᱦᱚᱲ ᱛᱚ, ᱢᱩᱥᱠᱤᱞ ᱛᱮ ᱚᱠᱟ ᱞᱮᱠᱟ ᱮᱯᱨᱳᱪᱢᱮᱱᱴ ᱠᱟᱛᱮᱱ, ᱵᱮᱠᱟᱯ ᱠᱟᱛᱮ ᱱᱩᱠᱩ ᱴᱤᱠᱤᱴ ᱠᱚ ᱦᱟᱛᱟᱣ ᱟᱠᱟᱫ᱾ ᱟᱨ ᱴᱤᱠᱤᱴ ᱦᱟᱛᱟᱣ ᱯᱚᱨᱮ ᱦᱚᱸ ᱵᱟᱝ, ᱵᱷᱳᱴ ᱞᱟᱲᱟᱜ ᱞᱟᱹᱜᱤᱫ ᱢᱟ ᱯᱩᱭᱥᱟᱹ ᱫᱚᱨᱠᱟᱨᱚᱜᱼᱟ, ᱴᱟᱠᱟ᱾ ᱦᱮᱸ? ᱪᱮᱫ ᱞᱮᱠᱟ? ᱢᱮᱱᱮᱫ ᱞᱤᱧ, ᱨᱮᱸᱜᱮᱡ ᱦᱚᱲ ᱢᱮᱱᱛᱮ ᱚᱠᱟ ᱞᱮᱠᱟ ᱵᱤᱱ ᱢᱮᱱ ᱫᱟᱲᱮᱭᱟᱜᱼᱟ? ᱱᱩᱠᱩ ᱟᱹᱰᱤ ᱢᱟᱨᱟᱝ ᱢᱟᱨᱟᱝ ᱠᱤᱥᱟᱹᱬ ᱠᱟᱱᱟ ᱠᱚ᱾ ᱦᱟᱯᱮ, ᱦᱟᱯᱮ ᱞᱤᱧ ᱞᱟᱹᱭ ᱟᱵᱤᱱ ᱠᱟᱱᱟ ᱪᱮᱫ ᱞᱮᱠᱟᱨᱮ ᱨᱮᱸᱜᱮᱡ ᱵᱟᱝᱟ᱾ ᱱᱩᱠᱩ ᱫᱚ ᱚᱱᱟᱛᱮ ᱨᱮᱸᱜᱮᱡ ᱞᱤᱧ ᱢᱮᱱᱟ, ᱱᱩᱠᱩ ᱮᱴᱟᱜ ᱡᱟᱹᱛᱤ ᱠᱚ ᱞᱮᱠᱟ, ᱱᱩᱠᱩ ᱮᱴᱟᱜ ᱯᱚᱞᱤᱴᱤᱥᱤᱭᱟᱱ ᱠᱚ ᱞᱮᱠᱟ, ᱱᱩᱠᱩ ᱴᱷᱮᱱ ᱡᱟᱦᱟᱱᱟᱜ ᱵᱤᱡᱽᱱᱮᱥ ᱵᱟᱹᱱᱩᱜ ᱟᱱᱟ, ᱡᱟᱦᱟᱱᱟᱜ ᱵᱮᱯᱟᱨ ᱵᱟᱹᱱᱩᱜ ᱟᱱᱟ᱾ ᱱᱩᱠᱩ ᱫᱚ ᱨᱟᱡᱽᱱᱤᱛᱤ ᱵᱷᱚᱨᱥᱟ ᱛᱮᱜᱮ ᱱᱩᱠᱩ ᱫᱚ ᱛᱮᱦᱮᱧ ᱞᱟᱡ ᱫᱟᱠᱟ ᱛᱟᱠᱚ ᱪᱟᱞᱟᱜ ᱠᱟᱱᱟ᱾ ᱤᱱᱟᱹ ᱠᱷᱟᱱ ᱩᱱᱟᱹᱜ ᱠᱳᱴᱤ ᱴᱟᱠᱟ ᱛᱟᱠᱚ ᱵᱟᱹᱱᱩᱜ ᱟᱱᱟ, ᱡᱟᱦᱟᱸᱛᱮ ᱱᱩᱭ ᱟᱡᱟᱜ ᱯᱩᱭᱥᱟᱹ ᱛᱮ ᱱᱩᱭ ᱴᱤᱠᱤᱴ ᱮ ᱦᱟᱛᱟᱣᱟᱭ ᱟᱨ ᱟᱡᱟᱜ ᱯᱩᱭᱥᱟᱹ ᱛᱮ ᱵᱷᱳᱴ ᱮ ᱞᱟᱲᱟᱜᱼᱟᱭ, ᱟᱡᱟᱜ ᱯᱩᱭᱥᱟᱹ ᱛᱮ ᱵᱷᱳᱴ ᱮ ᱠᱤᱨᱤᱧ ᱫᱟᱲᱮᱭᱟᱜᱼᱟ, ᱦᱟᱺᱰᱤ ᱯᱟᱹᱨᱣᱟᱹᱭ ᱠᱷᱟᱣᱟ ᱫᱟᱲᱮᱭᱟᱠᱚᱣᱟ᱾ ᱚᱱᱟ ᱡᱟᱦᱟᱸᱭ ᱵᱟᱝ ᱡᱟᱦᱟᱸᱭ ᱠᱚᱨᱯᱳᱨᱮᱴ, ᱡᱟᱦᱟᱸᱭ ᱯᱩᱸᱡᱤᱯᱟᱹᱛᱤ ᱠᱚᱣᱟᱜ ᱯᱩᱭᱥᱟᱹ ᱞᱟᱜᱟᱣ ᱟᱠᱟᱱᱟ, ᱚᱱᱟᱛᱮ ᱱᱩᱠᱩ ᱵᱟᱠᱚ ᱢᱮᱱ ᱫᱟᱲᱮᱭᱟᱜ ᱠᱟᱱᱟ᱾ ᱢᱮᱱ ᱠᱟᱨᱚᱱ ᱫᱚ ᱱᱚᱣᱟ ᱠᱟᱱᱟ᱾ ᱟᱫᱚ ᱱᱚᱣᱟ ᱡᱤᱱᱤᱥ ᱟᱵᱚ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱟᱵᱚᱨᱮᱱ ᱦᱚᱲ ᱛᱮᱦᱮᱧ ᱦᱟᱹᱨᱤᱡ ᱚᱱᱟ ᱡᱮ ᱦᱟᱺᱰᱤ ᱯᱟᱹᱨᱣᱟᱹ ᱪᱟᱠᱷᱱᱟ ᱠᱚ ᱟᱹᱜᱩ ᱟᱵᱚᱱ ᱠᱟᱱᱟ, ᱚᱠᱚᱭᱟᱜ ᱠᱟᱱᱟ? ᱦᱩᱭ ᱫᱟᱲᱮᱭᱟᱜᱼᱟ ᱩᱱᱤ ᱠᱩᱬᱵᱤ ᱠᱚᱣᱟᱜ ᱯᱩᱭᱥᱟᱹ ᱠᱟᱱᱟ, ᱦᱩᱭ ᱫᱟᱲᱮᱭᱟᱜᱼᱟ ᱩᱱᱠᱩ ᱠᱚᱨᱯᱳᱨᱮᱴ ᱠᱚᱣᱟᱜ ᱯᱩᱭᱥᱟᱹ ᱠᱟᱱᱟ᱾ ᱟᱫᱚ ᱟᱵᱚ ᱱᱚᱣᱟ ᱡᱤᱱᱤᱥ ᱛᱤᱥ ᱦᱚᱸ ᱱᱚᱣᱟ ᱠᱟᱨᱚᱱ ᱵᱟᱵᱚᱱ ᱯᱟᱱᱛᱮ, ᱠᱟᱨᱚᱱ ᱛᱮ ᱟᱵᱚᱨᱮᱱ ᱱᱮᱛᱟ ᱠᱚ ᱩᱱᱠᱩᱣᱟᱜ ᱯᱩᱭᱥᱟᱹ ᱟᱹᱜᱩ ᱠᱟᱛᱮ ᱠᱚ ᱠᱷᱟᱣᱟᱭᱮᱫ ᱵᱚᱱᱟ᱾ ᱟᱨ ᱛᱮᱦᱮᱧ ᱟᱵᱚᱣᱟᱜ ᱠᱷᱤᱞᱟᱯ ᱨᱮ ᱱᱚᱜᱼᱚᱭ ᱱᱟᱦᱟᱜ ᱠᱚ ᱥᱟᱭᱤᱱᱟ, ᱨᱮᱠᱚᱢᱮᱱᱰ ᱟᱠᱚ, ᱮᱥᱴᱤ ᱠᱚ ᱵᱮᱱᱟᱜ ᱢᱟ ᱢᱮᱱᱛᱮ᱾ ᱚᱸᱰᱮᱱᱤᱡ ᱮᱢᱯᱤ ᱢᱟ ᱛᱟᱯᱮ ᱢᱮᱱᱮᱫ ᱜᱮᱭᱟᱭ, ᱪᱤᱞᱤ ᱮᱢᱯᱤ ᱢᱟ ᱱᱟᱦᱟᱜ? ᱪᱚᱱᱫᱨᱟᱬᱤ ᱢᱩᱨᱢᱩ᱾ ᱯᱟᱨᱞᱟᱢᱮᱱᱴ ᱨᱮ ᱢᱮᱱ ᱠᱮᱫ ᱜᱮᱭᱟᱭ᱾ ᱦᱚᱸ, ᱟᱵᱚ ᱱᱚᱝᱠᱟᱱ ᱱᱚᱝᱠᱟᱱ ᱦᱚᱲ ᱠᱚ ᱡᱩᱫᱤ ᱟᱵᱚ ᱵᱟᱦᱟ ᱢᱟᱞᱟ ᱯᱮ ᱟᱨᱟᱣ ᱠᱚᱣᱟ ᱛᱟᱵᱚᱱ ᱩᱲᱤᱥᱥᱟ ᱨᱮ, ᱟᱞᱮ ᱡᱷᱟᱲᱠᱷᱚᱸᱰ ᱨᱮᱢᱟ ᱰᱷᱮᱨ ᱚᱱᱠᱟ ᱠᱚ ᱠᱟᱹᱢᱤᱭᱟ᱾ ᱢᱟᱱᱮ ᱟᱹᱵᱤᱱ ᱡᱩᱫᱤ ᱡᱟᱦᱟᱸ ᱠᱮᱫ ᱵᱤᱱ ᱜᱮ, ᱟᱹᱵᱤᱱᱟᱜ ᱠᱷᱤᱞᱟᱯ ᱨᱮ ᱛᱮᱦᱮᱧ ᱰᱚᱢᱤᱥᱟᱭᱤᱞ ᱮ ᱵᱮᱱᱟᱣ ᱠᱮᱫ, ᱪᱟᱦᱮ ᱨᱤᱡᱟᱨᱵᱷᱮᱥᱚᱱ ᱮ ᱟᱡ ᱮ ᱛᱟᱭ ᱠᱮᱫ, ᱞᱮᱠᱤᱱ ᱵᱟᱦᱟ ᱢᱟᱞᱟᱢ ᱟᱨᱟᱣᱮᱭᱟ᱾ ᱱᱚᱣᱟ ᱢᱟᱱᱮ ᱥᱟᱱᱛᱟᱲᱟᱜ ᱢᱤᱫᱴᱤᱡ ᱟᱹᱰᱤ ᱢᱟᱨᱟᱝ ᱱᱮᱜᱮᱴᱤᱵᱷᱤᱴᱤ ᱠᱟᱞᱪᱟᱨ ᱱᱚᱣᱟ ᱰᱮᱵᱷᱞᱚᱯ ᱟᱠᱟᱱᱟ᱾ ᱟᱨ ᱟᱹᱞᱤᱧ ᱱᱚᱣᱟ ᱠᱷᱟᱹᱛᱤᱨ ᱛᱮ ᱟᱹᱞᱤᱧ ᱫᱚ ᱨᱟᱡᱽᱱᱤᱛᱤ ᱢᱚᱴᱮ ᱵᱟᱹᱞᱤᱧ ᱠᱩᱥᱤᱭᱟᱜᱼᱟ᱾ ᱟᱨ ᱱᱩᱠᱩ ᱯᱚᱞᱤᱴᱤᱥᱤᱭᱟᱱ ᱢᱟ ᱟᱹᱞᱤᱧ ᱩᱱᱠᱩ ᱥᱟᱶ ᱢᱚᱧᱪᱚ ᱦᱚᱸ ᱵᱟᱹᱞᱤᱧ ᱥᱮᱭᱟᱨᱟ᱾ ᱟᱨ ᱟᱹᱞᱤᱧᱟᱜ ᱱᱚᱣᱟ ᱨᱮ ᱥᱚᱢᱟᱫᱷᱟᱱ ᱦᱚᱸᱞᱤᱧ ᱞᱟᱹᱭ ᱟᱠᱚᱣᱟ, ᱡᱟᱦᱟᱸᱭ ᱜᱮ ᱟᱹᱵᱤᱱᱟᱜ ᱥᱟᱵᱥᱠᱨᱟᱭᱵᱟᱨ ᱟᱨ ᱯᱷᱚᱞᱳᱣᱟᱨ ᱠᱚᱠᱚ ᱧᱮᱧᱮᱞ ᱠᱟᱱᱟ᱾ ᱟᱨᱮ, ᱟᱵᱚ ᱴᱷᱮᱱ ᱫᱟᱲᱮ ᱢᱮᱱᱟᱜᱼᱟ, ᱱᱤᱛᱚᱜ ᱦᱚᱸ ᱫᱟᱲᱮ ᱢᱮᱱᱟᱜᱼᱟ᱾ ᱱᱩᱠᱩ ᱱᱮᱛᱟ ᱠᱚ ᱨᱟᱜ ᱦᱚᱪᱚ ᱫᱟᱲᱮᱭᱟᱠᱚᱣᱟ ᱵᱚᱱ᱾ ᱢᱟᱹᱡᱷᱤ ᱠᱚ, ᱯᱟᱨᱜᱟᱱᱟ ᱠᱚ ᱟᱹᱛᱩ ᱟᱹᱛᱩ ᱠᱚ ᱴᱷᱟᱹᱣᱠᱟᱹᱭᱟ ᱡᱮ ᱱᱚᱝᱠᱟᱱ ᱱᱮᱛᱟ ᱠᱚᱫᱚ ᱟᱵᱚ ᱫᱚ ᱦᱚᱦᱚ ᱦᱚᱸᱵᱚᱱ ᱵᱟᱹᱜᱤᱭᱟ᱾ ᱯᱮᱲᱟ ᱯᱩᱨᱵᱷᱩ ᱡᱟᱦᱟᱸᱭ ᱡᱩᱫᱤ ᱯᱮᱲᱟ ᱦᱚᱸ ᱢᱮᱱᱟᱢᱟ, ᱩᱱᱤ ᱱᱮᱣᱛᱟ ᱵᱟᱨᱛᱮ ᱦᱚᱸᱵᱚᱱ ᱵᱚᱱᱫᱚᱭᱟ᱾ ᱮᱱᱠᱷᱟᱱ ᱟᱹᱞᱤᱧ ᱡᱟᱦᱟᱸ ᱞᱮᱠᱟ ᱤᱱᱴᱟᱨᱱᱮᱥᱱᱟᱞ ᱮᱭᱟᱨᱯᱳᱨᱴ ᱞᱤᱧ ᱨᱟᱫ ᱦᱚᱪᱚ, ᱰᱤᱱᱳᱴᱤᱯᱷᱟᱭ ᱫᱟᱲᱮ ᱦᱚᱪᱚᱣᱟᱜᱼᱟ ᱞᱤᱧ, ᱤᱱᱟᱹᱠᱷᱟᱱ ᱱᱩᱠᱩ ᱱᱮᱛᱟ ᱪᱮᱫᱟᱜ ᱵᱟᱵᱚᱱ ᱵᱟᱫᱽᱫᱷᱚ ᱫᱟᱲᱮᱭᱟᱠᱚᱣᱟ? ᱪᱮᱫᱟᱜ ᱥᱮ ᱵᱷᱳᱴ ᱜᱮᱛᱚ ᱛᱟᱭ ᱱᱩᱭᱟᱜ ᱨᱮᱸᱜᱮᱡ ᱢᱟ᱾ ᱱᱩᱭᱟᱜ ᱫᱚ ᱨᱮᱸᱜᱮᱡ ᱫᱚ ᱵᱷᱳᱴ ᱠᱟᱱᱟ᱾ ᱟᱨ ᱡᱩᱫᱤ ᱵᱷᱳᱴ ᱞᱟᱹᱜᱤᱫ ᱟᱵᱚ ᱟᱹᱛᱩ ᱨᱮ ᱵᱟᱵᱚᱱ ᱦᱮᱡ ᱦᱚᱪᱚ ᱟᱭᱟ, ᱟᱡᱨᱮᱱ ᱠᱮᱰᱟᱨ ᱵᱟᱵᱚᱱ ᱥᱩᱨ ᱦᱚᱪᱚ ᱟᱠᱚᱣᱟ, ᱡᱟᱦᱟᱱᱟᱜ ᱠᱟᱨᱡᱚᱠᱨᱚᱢ ᱨᱮ ᱵᱟᱵᱚᱱ ᱱᱮᱣᱛᱟ ᱵᱟᱨᱛᱮᱭᱟ, ᱤᱱᱟᱹ ᱠᱷᱟᱱ ᱱᱩᱭ ᱪᱮᱫ ᱮ ᱪᱤᱠᱟᱹᱭᱟ? ᱵᱟᱠᱚ ᱢᱮᱱᱟ, ᱵᱤᱱ ᱛᱟᱹᱨᱩᱵ, ᱩᱱᱤ ᱵᱤᱱ ᱰᱟᱴᱟ ᱛᱟᱹᱨᱩᱵ ᱞᱮᱠᱟ ᱦᱟᱞᱚᱛ ᱛᱟᱭ ᱦᱩᱭᱩᱜᱼᱟ ᱪᱮ ᱵᱟᱝᱟ? ᱦᱟᱲᱟᱢ ᱛᱟᱹᱨᱩᱵᱚᱜ ᱟᱭ᱾ ᱵᱤᱧᱟᱜ ᱡᱩᱫᱤ ᱵᱤᱥ ᱛᱟᱭᱮᱢ ᱚᱰᱚᱠ ᱞᱮᱠᱷᱟᱱ ᱩᱱᱤᱢ ᱵᱚᱛᱚᱨᱟᱭᱟ? ᱵᱟᱝᱟ᱾ ᱚᱱᱠᱟ ᱦᱟᱞᱚᱛᱚᱜᱼᱟ ᱠᱚ ᱱᱩᱠᱩᱣᱟᱜ᱾ ᱞᱮᱠᱤᱱ ᱱᱚᱣᱟ ᱞᱟᱹᱜᱤᱫ ᱫᱚ ᱤᱢᱟᱱᱫᱟᱨᱤ ᱯᱟᱱ ᱟᱵᱚᱣᱟᱜ ᱥᱚᱢᱟᱡᱽ ᱨᱮᱦᱚᱸ ᱟᱵᱚᱨᱮᱱ ᱚᱞ ᱯᱟᱲᱦᱟᱣ ᱥᱤᱠᱷᱱᱟᱹᱛ ᱦᱚᱲ ᱠᱚ ᱱᱚᱣᱟ ᱞᱟᱹᱜᱤᱫ ᱮᱣᱟᱨᱱᱮᱥ ᱠᱟᱹᱢᱤ ᱨᱮ ᱞᱟᱜᱟᱜ ᱫᱚᱨᱠᱟᱨ᱾ ᱞᱮᱠᱤᱱ ᱟᱹᱞᱤᱧ ᱢᱟ ᱱᱚᱣᱟ ᱵᱟᱹᱞᱤᱧ ᱧᱮᱞᱮᱜᱼᱟ, ᱟᱵᱚ ᱥᱟᱱᱛᱟᱲ ᱛᱟᱞᱟᱨᱮ ᱚᱞ ᱯᱟᱲᱦᱟᱣ ᱦᱚᱲ, ᱥᱤᱠᱷᱱᱟᱹᱛ ᱦᱚᱲ ᱡᱟᱦᱟᱸ ᱪᱮ ᱪᱟᱹᱠᱨᱤ ᱵᱟᱹᱠᱨᱤ ᱛᱮ ᱠᱮᱴᱮᱡ ᱟᱠᱟᱱᱟ ᱠᱚ, ᱠᱤᱥᱟᱹᱬ, ᱢᱟᱱᱮ ᱴᱟᱠᱟ ᱯᱩᱭᱥᱟᱹ ᱛᱮᱠᱚ ᱠᱤᱥᱟᱹᱬ ᱟᱠᱟᱱᱟ, ᱩᱱᱠᱩ ᱢᱟ ᱥᱚᱢᱟᱡᱽ ᱞᱟᱹᱜᱤᱫ ᱠᱟᱹᱡ ᱦᱚᱸ ᱛᱟᱠᱚ ᱫᱟᱭᱟ ᱟᱨ ᱫᱩᱞᱟᱹᱲ ᱢᱟ ᱛᱟᱠᱚ ᱪᱟᱵᱟ ᱟᱠᱟᱱᱟ᱾ ᱟᱹᱞᱤᱧ ᱯᱩᱨᱟᱹ ᱡᱷᱟᱲᱠᱷᱚᱸᱰ ᱨᱮᱱ ᱥᱟᱶᱛᱮ ᱫᱚ ᱵᱟᱝ, ᱯᱩᱨᱟᱹ ᱤᱱᱰᱤᱭᱟ ᱨᱮᱱᱟᱜ ᱟᱹᱞᱤᱧ ᱱᱩᱠᱩ ᱢᱤᱫᱴᱤᱡ ᱥᱟᱱᱛᱟᱞ ᱤᱧᱡᱤᱱᱤᱭᱟᱨ ᱮᱥᱳᱥᱤᱭᱮᱥᱚᱱ ᱠᱚ ᱪᱟᱞᱟᱣᱟ᱾ ᱡᱷᱟᱲᱠᱷᱚᱸᱰ ᱨᱮ ᱢᱮᱱᱟᱜ ᱠᱚᱣᱟ, ᱩᱲᱤᱥᱥᱟ ᱨᱮᱱ ᱦᱚᱸ ᱟᱹᱰᱤ ᱜᱟᱱ ᱢᱮᱱᱟᱜ ᱠᱚᱣᱟ᱾ 150 ᱤᱧᱡᱤᱱᱤᱭᱟᱨ ᱮᱥᱳᱥᱤᱭᱮᱴ, ᱢᱟᱱᱮ, ᱢᱮᱢᱵᱟᱨ ᱢᱮᱱᱟᱜ ᱠᱚᱣᱟ᱾ ᱱᱚᱝᱠᱟᱱ ᱱᱚᱝᱠᱟᱱ ᱦᱚᱲ ᱡᱩᱫᱤ ᱟᱵᱚᱣᱟᱜ ᱥᱚᱢᱟᱡᱽ ᱨᱮ ᱞᱟᱹᱜᱤᱫ ᱱᱟᱯᱟᱭ ᱠᱟᱹᱢᱤ ᱦᱚᱨᱟ ᱨᱮ ᱡᱩᱫᱤ ᱟᱠᱚ ᱥᱚᱢᱚᱭ ᱠᱚ ᱮᱢᱟ, ᱠᱟᱹᱡ ᱫᱷᱟᱨᱟ ᱵᱚᱦᱚᱜ ᱠᱚ ᱠᱷᱮᱲᱟᱣᱟ, ᱮᱱᱠᱷᱟᱱ ᱱᱟᱯᱟᱭ ᱦᱚᱲ ᱯᱚᱞᱤᱴᱤᱠᱥ ᱨᱮᱠᱚ ᱦᱮᱡ ᱫᱟᱲᱮᱭᱟᱜᱼᱟ᱾ ᱟᱨ ᱟᱵᱚ ᱡᱟᱦᱟᱸ ᱡᱮ ᱛᱮᱦᱮᱧ ᱦᱟᱺᱰᱤ ᱯᱟᱹᱨᱣᱟᱹ ᱪᱟᱠᱷᱱᱟ ᱞᱟᱹᱜᱤᱫ ᱵᱷᱳᱴ ᱵᱚᱱ ᱮᱢᱮᱜᱼᱟ, ᱱᱚᱣᱟ ᱠᱟᱞᱪᱟᱨ ᱛᱟᱵᱚᱱ ᱪᱟᱵᱟ ᱫᱟᱲᱮᱭᱟᱜᱼᱟ, ᱵᱚᱱᱫᱚᱜᱼᱟ᱾ ᱟᱨ ᱢᱤᱫ ᱥᱮᱨᱢᱟ ᱛᱮ ᱱᱤᱛᱚᱜ 2024 ᱰᱷᱮᱨ ᱡᱤᱞᱤᱧ ᱢᱮᱱᱟᱜᱼᱟ, ᱱᱤᱛᱚᱜ ᱤᱱᱟᱹᱜ ᱫᱤᱱ ᱛᱮᱜᱮ ᱱᱩᱠᱩ ᱱᱮᱛᱟ ᱠᱚ ᱥᱚᱡᱷᱮ ᱫᱟᱲᱮᱭᱟᱜᱼᱟ᱾ ᱞᱮᱠᱤᱱ ᱚᱱᱟ ᱞᱟᱹᱜᱤᱫ ᱤᱢᱟᱱᱫᱟᱨᱤ ᱛᱮ ᱟᱵᱚ ᱚᱞ ᱯᱟᱲᱦᱟᱣ ᱥᱤᱠᱷᱱᱟᱹᱛ ᱦᱚᱲ ᱠᱚ ᱞᱟᱜᱟᱜ ᱦᱩᱭᱩᱜᱼᱟ᱾ ᱯᱟᱹᱴᱷᱩᱣᱟᱹ ᱠᱚᱲᱟ ᱠᱩᱲᱤ ᱠᱚ ᱱᱚᱣᱟ ᱵᱩᱡᱷᱟᱹᱣ ᱦᱩᱭᱩᱜᱼᱟ᱾ ᱯᱟᱹᱴᱷᱩᱣᱟᱹ ᱠᱚᱲᱟ ᱠᱩᱲᱤ ᱠᱚ ᱛᱤᱱᱟᱹᱜ ᱟᱵᱤᱱ ᱨᱮᱱ ᱥᱟᱵᱥᱠᱨᱟᱭᱵᱟᱨ ᱢᱮᱱᱟᱜ ᱠᱚᱣᱟ ᱵᱟᱹᱞᱤᱧ ᱧᱮᱞ ᱟᱠᱟᱫᱼᱟ᱾ ᱞᱮᱠᱤᱱ ᱯᱟᱹᱴᱷᱩᱣᱟᱹ ᱠᱚᱲᱟ ᱠᱩᱲᱤ ᱱᱚᱣᱟ ᱡᱟᱵ ᱛᱟᱠ ᱵᱟᱝᱠᱚ ᱵᱩᱡᱷᱟᱹᱣᱟ ᱠᱚᱞᱮᱡᱽ ᱨᱮ, ᱵᱟᱝᱠᱷᱟᱱ ᱫᱚ ᱚᱱᱟ ᱮᱱᱩᱣᱟᱞ ᱯᱷᱟᱝᱥᱚᱱ ᱨᱮᱠᱚ ᱮᱱᱮᱡᱼᱟ ᱟᱨ ᱚᱱᱟ ᱵᱤᱨ ᱥᱳᱲᱮ ᱡᱟᱦᱟᱸ ᱡᱮ ᱥᱮᱨᱢᱟ ᱯᱩᱨᱟᱹ ᱢᱤᱫᱩᱱ ᱨᱮ ᱰᱟᱱᱥ ᱟᱠᱚ ᱟᱨ ᱩᱱᱠᱩ ᱱᱮᱛᱟ ᱜᱮᱠᱚ ᱟᱨᱦᱚᱸ ᱠᱚ ᱦᱚᱦᱚᱣᱟ᱾ ᱤᱱᱟᱹᱠᱷᱟᱱ ᱟᱢᱮᱢ ᱦᱟᱨᱟᱜᱼᱟ ᱪᱮ ᱵᱟᱢ ᱦᱟᱨᱟᱜᱼᱟ? ᱢᱟᱱᱮ ᱫᱩᱥᱢᱟᱱ ᱚᱠᱚᱭ ᱠᱟᱱᱟᱭ, ᱟᱵᱚ ᱟᱹᱫᱤᱢ ᱨᱮ ᱱᱚᱣᱟ ᱪᱤᱱᱦᱟᱹᱣ ᱨᱮᱱᱟᱜ ᱠᱮᱯᱟᱥᱤᱴᱤ ᱵᱟᱭ ᱵᱤᱞᱰ ᱟᱠᱟᱫ᱾ ᱟᱵᱚᱨᱮᱱ ᱵᱟᱹᱭᱨᱤ ᱚᱠᱚᱭ ᱠᱟᱱᱟᱭ? ᱱᱚᱰᱮ ᱞᱤᱧ ᱟᱹᱜᱩᱭᱟ ᱠᱟᱛᱷᱟ ᱫᱚ, ᱡᱟᱦᱟᱸᱭ ᱱᱤᱛᱚᱜ ᱱᱮᱛᱟ ᱢᱮᱱᱟᱜ ᱠᱚᱣᱟ, ᱱᱩᱠᱩ ᱟᱹᱰᱤ ᱠᱚᱱᱯᱷᱤᱰᱮᱱᱥ ᱛᱮᱠᱚ ᱢᱮᱱ ᱫᱟᱲᱮᱭᱟᱜ ᱠᱟᱱᱟ, ᱟᱞᱮ ᱞᱮ ᱫᱟᱲᱮᱭᱟᱜ ᱜᱮᱭᱟ ᱢᱮᱱᱛᱮ᱾ ᱟᱫᱚ ᱩᱱᱤ ᱵᱟᱲᱟᱭ ᱟᱠᱟᱫ ᱛᱚ ᱟᱢ ᱛᱤᱱᱟᱹᱜ ᱛᱮᱢ ᱟᱹᱠᱷᱨᱤᱧᱚᱜᱼᱟ, ᱚᱱᱟᱛᱮ ᱠᱚᱱᱯᱷᱤᱰᱮᱱᱥ ᱛᱟᱠᱚ ᱢᱮᱱᱟᱜᱼᱟ᱾ ᱟᱹᱞᱤᱧ ᱚᱱᱟ ᱯᱚᱞᱤᱴᱤᱠᱥ, ᱯᱚᱞᱤᱴᱤᱠᱟᱞ ᱥᱟᱭᱮᱱᱥ ᱟᱹᱞᱤᱧ ᱚᱱᱟᱨᱥ ᱥᱴᱩᱰᱮᱱᱴ ᱠᱟᱱᱟᱞᱤᱧ, ᱨᱮᱵᱷᱮᱱᱥᱟ ᱥᱴᱩᱰᱮᱱᱴ ᱠᱟᱱᱟᱞᱤᱧ, ᱟᱹᱞᱤᱧ ᱚᱱᱟ ᱯᱚᱞᱤᱴᱤᱠᱟᱞ ᱮᱱᱟᱞᱟᱭᱥᱤᱥ ᱫᱟᱲᱮᱭᱟᱜᱼᱟ ᱞᱤᱧ ᱡᱮ ᱟᱵᱚᱨᱮᱱ ᱦᱚᱲᱟᱜ ᱪᱮᱫ ᱠᱮᱨᱮᱠᱴᱟᱨ ᱢᱮᱱᱟᱜᱼᱟ, ᱚᱱᱟ ᱠᱮᱨᱮᱠᱴᱟᱨ ᱠᱚ ᱥᱴᱟᱰᱤ ᱴᱷᱤᱠ ᱟᱠᱟᱫ, ᱟᱹᱵᱤᱱ ᱠᱚ ᱳᱡᱚᱱ ᱟᱠᱟᱫ ᱵᱤᱱᱟ ᱡᱮ ᱟᱹᱵᱤᱱᱟᱜ ᱪᱮᱫ ᱠᱟᱱᱟ ᱠᱚᱢᱡᱳᱨᱤ ᱟᱨ ᱟᱹᱵᱤᱱ ᱛᱤᱱᱟᱹᱜ ᱫᱟᱢ ᱨᱤᱱᱤᱡ ᱠᱟᱱᱟ ᱵᱤᱱ, ᱚᱱᱟ ᱦᱤᱥᱟᱹᱵ ᱛᱮ ᱩᱱᱤ ᱫᱚᱭ ᱵᱟᱲᱟᱭᱟ ᱤᱧ ᱫᱚᱧ ᱫᱟᱲᱮᱭᱟᱜ ᱜᱮᱭᱟ ᱟᱨ ᱟᱢᱤᱧ ᱠᱤᱨᱤᱧ ᱢᱮᱜᱮᱭᱟ ᱟᱨᱮᱢ ᱟᱹᱠᱷᱨᱤᱧᱚᱜ ᱜᱮᱭᱟ ᱟᱢ᱾ ᱩᱱᱤ ᱚᱱᱟ ᱠᱚᱱᱯᱷᱤᱰᱮᱱᱥ ᱛᱟᱭ ᱢᱮᱱᱟᱜᱼᱟ, ᱚᱱᱟ ᱞᱟᱹᱜᱤᱫ ᱩᱱᱤ ᱵᱟᱲᱟᱭᱟ ᱤᱧᱤᱧ ᱫᱟᱲᱮᱭᱟᱜ ᱜᱮᱭᱟ᱾ ᱢᱟᱢᱞᱟ ᱫᱚ ᱱᱚᱣᱟ ᱠᱟᱱᱟ ᱡᱮ ᱟᱵᱚ ᱟᱹᱠᱷᱨᱤᱧ ᱯᱟᱹᱨᱠᱟᱹᱣ ᱟᱠᱟᱱᱟ ᱵᱚ᱾ ᱛᱮᱦᱮᱧ ᱜᱮ ᱟᱵᱚᱱ ᱢᱟᱥᱮ ᱱᱟᱦᱟᱜ ᱟᱞᱮ ᱡᱟᱦᱟᱸ ᱜᱮ ᱜᱚᱵᱷᱚᱨᱱᱢᱮᱱᱴ ᱛᱮᱦᱮᱧ ᱭᱳᱡᱽᱱᱟᱭ ᱵᱮᱱᱟᱣᱮᱫᱼᱟ, ᱪᱮᱫᱟᱜ ᱞᱮ ᱰᱤᱱᱳᱴᱤᱯᱷᱟᱭ ᱦᱚᱪᱚᱭᱮᱫᱼᱟ? ᱪᱮᱫᱟᱜ ᱥᱮ ᱟᱞᱮ ᱚᱱᱟ ᱟᱹᱛᱩ ᱟᱹᱛᱩ ᱞᱤᱧ ᱪᱮᱫ ᱦᱚᱪᱚ ᱠᱮᱫ ᱠᱚᱣᱟ ᱩᱱᱟᱹᱜ ᱫᱤᱱ ᱠᱷᱚᱱ, ᱜᱨᱟᱢ ᱥᱚᱵᱷᱟ, Fifth Schedule, Forest Right Act ᱦᱩᱭᱱᱟ, ᱯᱮᱥᱟ ᱮᱠᱴ ᱞᱤᱧ ᱪᱮᱫ ᱠᱮᱫ ᱠᱚᱣᱟ, ᱦᱮᱸ, ᱥᱟᱢᱛᱟ ᱡᱟᱡᱽᱢᱮᱱᱴ ᱞᱤᱧ ᱞᱟᱹᱭᱟᱫ ᱠᱚᱣᱟ, ᱯᱤ ᱨᱟᱢᱮ ᱨᱮᱰᱰᱤ ᱡᱟᱡᱽᱢᱮᱱᱴ ᱞᱤᱧ ᱞᱟᱹᱭᱟᱫ ᱠᱚᱣᱟ, ᱟᱨ ᱮᱢ ᱞᱳᱲᱟ ᱡᱟᱡᱽᱢᱮᱱᱴ ᱞᱤᱧ ᱞᱟᱹᱭᱟᱫ ᱠᱚᱣᱟ᱾ ᱛᱚ ᱱᱚᱣᱟ ᱡᱤᱱᱤᱥ ᱳᱰᱤᱥᱟ ᱨᱮ ᱱᱚᱣᱟ ᱮᱣᱟᱨᱱᱮᱥ ᱦᱩᱭ ᱫᱟᱲᱮᱭᱟᱜᱼᱟ, ᱞᱮᱵᱮᱞ ᱠᱚᱢᱟ, ᱟᱨ ᱵᱟᱝᱠᱷᱟᱱ ᱱᱮᱛᱟ ᱱᱚᱣᱟ ᱠᱚᱱᱯᱷᱤᱰᱮᱱᱥ ᱛᱟᱭ ᱦᱤᱡᱩᱜᱼᱟ᱾ ᱟᱫᱚ ᱠᱟᱛᱷᱟ ᱦᱩᱭᱱᱟ, ᱛᱮᱦᱮᱧ ᱱᱚᱣᱟ ᱞᱮᱵᱮᱞ ᱨᱮ ᱟᱵᱚᱨᱮᱱ ᱢᱟᱹᱡᱷᱤ ᱠᱚ ᱚᱱᱟ ᱞᱟᱹᱜᱤᱫ ᱵᱟᱠᱚ ᱰᱤᱥᱟᱭᱤᱰ ᱫᱟᱲᱮᱭᱟᱜ ᱠᱟᱱᱟ ᱡᱮ ᱟᱵᱚᱨᱮᱱ ᱢᱟᱹᱡᱷᱤ ᱠᱚᱦᱚᱸ ᱡᱮᱛᱮ ᱠᱚ ᱡᱚᱢ ᱯᱟᱹᱨᱠᱟᱹᱣ ᱮᱱᱟ᱾ ᱩᱱᱫᱤᱱ ᱫᱚ ᱩᱱᱟᱹᱜ ᱵᱟᱝ, ᱮᱢᱮᱞᱮ ᱟᱨ ᱮᱢᱯᱤ ᱵᱷᱳᱴ ᱦᱟᱹᱨᱤᱡ ᱫᱚ, ᱞᱮᱠᱤᱱ ᱡᱚᱠᱷᱚᱱ ᱡᱟᱦᱟᱸ ᱛᱤᱥ ᱠᱷᱚᱱ ᱱᱚᱣᱟ ᱯᱚᱧᱪᱟᱭᱮᱛ ᱪᱩᱱᱟᱣ ᱦᱮᱡ ᱮᱱᱟ, ᱪᱮ ᱯᱚᱧᱪᱟᱭᱮᱛ ᱪᱩᱱᱟᱣ ᱦᱟᱹᱨᱤᱡ ᱛᱮᱢᱟ ᱮᱠᱫᱚᱢ ᱟᱹᱛᱩ ᱚᱲᱟᱜ ᱨᱮ ᱦᱟᱹᱴᱤᱧ ᱦᱩᱭ ᱮᱱᱟ, ᱟᱨ ᱟᱹᱵᱤᱱ ᱦᱟᱹᱴᱤᱧ ᱮᱱᱟ ᱵᱤᱱ ᱱᱤᱛᱚᱜ ᱱᱩᱱᱟᱹᱜ ᱢᱟᱱᱮ ᱴᱩᱠᱲᱟ ᱴᱩᱠᱲᱟ ᱨᱮ, ᱤᱱᱟᱹᱠᱷᱟᱱ ᱱᱤᱛᱚᱜ ᱫᱚ ᱩᱱᱠᱩ ᱠᱤᱨᱤᱧ ᱠᱚ ᱥᱩᱵᱤᱫᱷᱟᱭᱮᱱᱟ ᱱᱮᱛᱟ ᱠᱚ᱾ ᱚᱱᱟᱛᱮ ᱱᱤᱛᱚᱜ ᱫᱚ ᱱᱮᱛᱟ ᱠᱚᱣᱟᱜ ᱠᱚᱱᱯᱷᱤᱰᱮᱱᱥ ᱵᱟᱲᱦᱟᱣ ᱮᱱᱟ ᱡᱮ ᱟᱢ ᱡᱟᱦᱟᱸ ᱜᱮ ᱡᱩᱫᱤ ᱟᱢᱮᱢ ᱰᱷᱮᱨᱮᱢ ᱯᱟᱭᱛᱨᱟᱭᱮᱜᱼᱟ, ᱤᱱᱟᱹᱠᱷᱟᱱ ᱟᱢ ᱠᱚ ᱟᱭᱥᱳᱞᱮᱴ ᱜᱚᱫ ᱠᱟᱢᱟ ᱟᱹᱛᱩ ᱨᱮ, ᱟᱨ ᱟᱹᱵᱤᱱ ᱠᱚ ᱥᱟᱭᱤᱰ ᱵᱤᱱᱟ, ᱟᱨ ᱟᱹᱵᱤᱱ ᱨᱮᱱ ᱡᱟᱦᱟᱸ ᱛᱤᱱᱟᱹᱜ ᱵᱟᱹᱠᱤ ᱢᱮᱱᱟᱜ ᱠᱚᱣᱟ ᱡᱚᱡᱚᱢ ᱠᱚ ᱡᱟᱹᱥᱛᱤᱭᱮᱱᱟ ᱠᱚ ᱱᱤᱛᱚᱜ᱾ ᱟᱵᱚᱨᱮᱱ ᱡᱚᱡᱚᱢ ᱠᱚᱠᱚ ᱡᱟᱹᱥᱛᱤᱭᱮᱱ ᱠᱷᱟᱹᱛᱤᱨ ᱛᱮ ᱱᱮᱛᱟ ᱠᱚ ᱛᱮᱦᱮᱧ ᱫᱚ ᱚᱱᱟ ᱵᱷᱟᱣ ᱛᱟᱠᱚ ᱵᱟᱲᱦᱟᱣ ᱮᱱᱟ ᱡᱮ ᱡᱮᱛᱮ ᱠᱚ ᱡᱩᱢᱵᱽᱲᱤᱭᱮᱱᱟ ᱢᱮᱱᱛᱮ ᱥᱟᱱᱛᱟᱲ ᱫᱚ᱾ ᱱᱩᱠᱩ ᱡᱩᱢᱵᱽᱲᱤ ᱫᱚ ᱚᱱᱟ ᱵᱟᱠᱚ ᱢᱮᱱᱟ, ᱥᱮᱛᱟ ᱠᱚ ᱞᱮᱠᱟ ᱴᱩᱠᱲᱟᱹᱧ ᱜᱤᱰᱤᱭᱟᱠᱚᱣᱟ, ᱟᱨ ᱱᱩᱠᱩ ᱱᱟᱦᱟᱜ ᱱᱚᱣᱟ ᱜᱮ ᱡᱚᱢ ᱨᱮᱠᱚ ᱞᱟᱵᱟᱫᱤᱭᱟᱹ ᱠᱚᱣᱟ, ᱟᱨ ᱢᱟᱛᱚ ᱠᱚᱠᱚ ᱟᱹᱫᱤᱵᱟᱹᱥᱤᱭᱟ, ᱱᱩᱠᱩᱣᱟᱜ ᱦᱚᱥ ᱜᱮ ᱛᱟᱠᱚ ᱵᱟᱭ ᱛᱟᱦᱮᱱᱟ᱾ ᱟᱹᱞᱤᱧ ᱱᱚᱣᱟ ᱞᱤᱧ ᱧᱮᱞᱮᱜᱼᱟ ᱛᱚ, ᱟᱹᱞᱤᱧ ᱞᱩᱜᱩ ᱵᱩᱨᱩ ᱨᱮᱱᱟᱜ, ᱢᱟᱨᱟᱝ ᱵᱩᱨᱩ ᱨᱮᱱᱟᱜ, ᱪᱟᱦᱮ ᱦᱳᱭ ᱢᱟᱨᱟᱝ ᱵᱩᱨᱩ ᱨᱮᱱᱟᱜ ᱢᱮᱱ ᱵᱤᱱ, ᱯᱚᱨᱮᱥᱱᱟᱛᱷ ᱨᱮᱱᱟᱜ ᱢᱮᱱ ᱵᱤᱱ, ᱪᱟᱦᱮ ᱟᱯᱮ ᱨᱮᱱᱟᱜ ᱰᱟᱸᱰᱵᱩᱥ ᱨᱮᱱᱟᱜ ᱢᱮᱱ ᱵᱤᱱ, ᱥᱟᱱᱟᱢ ᱡᱟᱭᱜᱟ ᱨᱮᱱᱟᱜ ᱞᱤᱧ ᱥᱴᱟᱰᱤᱭᱟ, ᱞᱤᱧ ᱧᱮᱞ ᱠᱚᱣᱟ᱾ ᱟᱫᱚ ᱟᱹᱰᱤ ᱫᱩᱠ ᱞᱤᱧ ᱵᱩᱡᱷᱟᱹᱣᱟ ᱡᱮ ᱟᱵᱚᱨᱮᱱ ᱦᱚᱲ ᱪᱮᱫᱟᱜ ᱠᱚ ᱮᱲᱮᱭᱮᱫ ᱠᱚᱣᱟ᱾ ᱟᱫᱚ ᱠᱚ ᱢᱮᱱᱟ, ᱪᱮᱫᱟᱜ ᱠᱚ ᱮᱲᱮ ᱠᱚᱣᱟ? ᱮᱲᱮ ᱫᱚ ᱚᱱᱟ ᱞᱟᱹᱜᱤᱫ ᱜᱮᱠᱚ ᱮᱲᱮ ᱠᱚᱣᱟ, ᱱᱩᱭ ᱮᱲᱮ ᱦᱚᱪᱚᱜ ᱦᱚᱲ ᱠᱟᱱᱟ᱾ ᱮᱲᱮ ᱦᱚᱪᱚᱜ ᱦᱚᱲ ᱠᱟᱱᱟ ᱵᱚᱱ ᱟᱵᱚ᱾ ᱛᱤᱥ ᱦᱚᱸ ᱵᱟᱵᱚᱱ ᱵᱤᱪᱟᱹᱨᱮᱜᱼᱟ ᱡᱮ ᱤᱧ ᱠᱚ ᱮᱲᱮᱭᱤᱧ ᱠᱟᱱᱟ᱾ ᱢᱟᱱᱮ ᱨᱤᱞᱤᱡᱤᱭᱟᱥ ᱡᱟᱦᱟᱸ ᱵᱞᱮᱠᱢᱮᱞᱤᱝ ᱠᱚ ᱢᱮᱱᱟ, ᱚᱱᱟ ᱨᱤᱞᱤᱡᱤᱭᱟᱥ ᱵᱞᱮᱠᱢᱮᱞᱤᱝ ᱦᱩᱭᱩᱜ ᱠᱟᱱᱟ, ᱥᱳᱥᱟᱞᱤᱡᱚᱢ ᱵᱞᱮᱠᱢᱮᱞᱤᱝ ᱦᱩᱭᱩᱜ ᱠᱟᱱᱟ᱾ ᱟᱫᱚ ᱟᱵᱚ ᱱᱚᱣᱟ ᱡᱤᱱᱤᱥ, ᱟᱵᱚᱨᱮᱱ ᱚᱞ ᱯᱟᱲᱦᱟᱣ ᱥᱤᱠᱷᱱᱟᱹᱛ ᱦᱚᱲ ᱱᱚᱣᱟ ᱤᱫᱤ ᱠᱟᱛᱮᱫ ᱟᱵᱚ ᱟᱹᱛᱩ ᱚᱲᱟᱜ ᱨᱮ ᱪᱟᱨᱪᱟ ᱵᱟᱭ ᱦᱩᱭᱩᱜ ᱠᱟᱱᱟ᱾ ᱵᱟᱝᱠᱷᱟᱱ ᱢᱟᱡᱟᱞ ᱢᱮᱱᱟᱜᱼᱟ, ᱟᱵᱚ ᱟᱹᱛᱩ ᱚᱲᱟᱜ ᱨᱮ ᱱᱩᱱᱟᱹᱜ ᱦᱚᱲ ᱠᱚ ᱥᱤᱠᱷᱱᱟᱹᱛ ᱟᱠᱟᱱᱟ, ᱯᱩᱨᱟᱹ ᱤᱵᱷᱮᱱ ᱵᱟᱝᱜᱟᱞ ᱦᱩᱭᱮᱱ, ᱡᱷᱟᱲᱠᱷᱚᱸᱰ ᱦᱩᱭᱮᱱ, ᱩᱲᱤᱥᱥᱟ ᱨᱮ ᱱᱤᱛᱚᱜ ᱫᱚ ᱥᱟᱱᱛᱟᱲ ᱠᱚ ᱟᱹᱰᱤ ᱡᱟᱹᱥᱛᱤ, ᱟᱹᱰᱤ ᱟᱭᱢᱟ ᱠᱚ ᱚᱞ ᱯᱟᱲᱦᱟᱣ ᱮᱱᱟ, ᱟᱹᱰᱤ ᱟᱭᱢᱟ IAS, IPS ᱠᱚ ᱵᱮᱱᱟᱜ ᱠᱟᱱᱟ᱾ ᱛᱚ ᱤᱱᱟᱹᱠᱷᱟᱱ ᱟᱹᱞᱤᱧᱟᱜ ᱢᱮᱱ ᱫᱚ ᱡᱩᱫᱤ ᱟᱵᱚ ᱡᱩᱫᱤ ᱱᱤᱛᱚᱜ ᱦᱚᱸ ᱵᱟᱵᱚᱱ ᱵᱩᱡᱷᱟᱹᱣ ᱫᱟᱲᱮᱭᱟᱜᱼᱟ ᱮᱲᱮ ᱟᱨ ᱥᱟᱹᱨᱤ, ᱦᱚᱲ ᱵᱟᱵᱚᱱ ᱩᱨᱩᱢ ᱠᱚᱣᱟ, ᱮᱱᱠᱷᱟᱱ ᱫᱚᱢ ᱮᱲᱮ ᱦᱚᱪᱚᱜ ᱜᱮᱭᱟ᱾ ᱟᱹᱞᱤᱧ ᱢᱟ ᱵᱳᱞᱰᱞᱤ ᱟᱹᱞᱤᱧ ᱮᱠᱞᱟ ᱜᱮ ᱟᱹᱞᱤᱧ ᱵᱩᱡᱷᱟᱹᱣ ᱵᱤᱱ ᱱᱚᱜᱼᱚᱭ ᱞᱤᱧ ᱢᱮᱱ ᱫᱟᱲᱮᱭᱟᱜ ᱠᱟᱱᱟ, ᱦᱤᱢᱢᱚᱛ ᱛᱮᱞᱤᱧ ᱢᱮᱱᱮᱜᱼᱟ᱾ ᱱᱚᱣᱟ ᱢᱤᱰᱤᱭᱟ ᱨᱮ ᱱᱤᱛᱚᱜ ᱟᱹᱵᱤᱱ ᱵᱤᱱ ᱫᱮᱠᱷᱟᱣᱟ, ᱟᱹᱵᱤᱱ ᱩᱲᱤᱥᱥᱟ ᱨᱮᱱ ᱡᱮᱛᱮ ᱠᱚ ᱧᱮᱞᱟ, ᱡᱷᱟᱲᱠᱷᱚᱸᱰ ᱨᱮᱱ ᱦᱚᱸᱠᱚ ᱧᱮᱞᱟ, ᱞᱮᱠᱤᱱ ᱟᱹᱞᱤᱧ ᱱᱤᱛᱚᱜ ᱦᱟᱹᱨᱤᱡ ᱟᱹᱞᱤᱧᱟᱜ ᱤᱭᱟᱹ ᱠᱚ ᱠᱷᱟᱱᱰᱟᱱ ᱫᱟᱲᱮ ᱟᱠᱟᱣᱟ ᱚᱠᱚᱭ ᱯᱚᱞᱤᱴᱤᱥᱤᱭᱟᱱ? ᱵᱟᱝ᱾ ᱪᱮᱫᱟᱜ ᱥᱮ ᱩᱱᱤ ᱮᱲᱮ ᱜᱮᱭᱟᱭ, ᱩᱱᱤ ᱮᱲᱮ ᱞᱟᱹᱜᱤᱫ ᱜᱮ ᱚᱱᱟ ᱨᱮᱱᱟᱜ ᱫᱚ ᱮᱜᱽᱨᱤᱢᱮᱱᱴ ᱠᱟᱜᱼᱟᱭ᱾ ᱩᱱᱤ ᱟᱡ ᱮᱢ ᱠᱩᱞᱤᱭᱟ, "ᱚᱠᱚᱭ ᱯᱨᱚᱛᱤᱱᱤᱫᱷᱤ ᱠᱟᱱᱟᱢ?" ᱢᱮᱱᱟᱭ, "ᱯᱟᱨᱴᱤ ᱯᱨᱚᱛᱤᱱᱤᱫᱷᱤ ᱠᱟᱱᱟ᱾" ᱤᱱᱟᱹᱠᱷᱟᱱ ᱟᱢᱤᱡ ᱯᱨᱚᱛᱤᱱᱤᱫᱷᱤ ᱫᱚ ᱵᱟᱝ ᱠᱟᱱᱟᱭ ᱥᱮ᱾ ᱚᱱᱟᱛᱮ ᱚᱱᱟ ᱵᱷᱳᱴ ᱨᱮᱱᱟᱜ ᱯᱟᱣᱟᱨ ᱴᱷᱤᱠᱟᱹ ᱦᱩᱭᱩᱜᱼᱟ᱾ ᱵᱷᱳᱴ ᱢᱟᱱᱮ ᱦᱩᱭᱩᱜ ᱠᱟᱱᱟ ᱢᱚᱛᱫᱟᱱ᱾ ᱢᱚᱛᱫᱟᱱ ᱢᱟᱱᱮ ᱵᱷᱳᱴ ᱠᱮᱜᱼᱟᱢ ᱢᱟᱱᱮ ᱟᱢᱟᱜ ᱚᱫᱷᱤᱠᱟᱨᱮᱢ ᱫᱟᱱ ᱟᱫ ᱫᱮᱭᱟ᱾ ᱟᱫᱚ ᱟᱢᱟᱜ ᱛᱮᱜᱮ ᱟᱢ ᱢᱟ ᱯᱟᱣᱟᱨᱮᱢ ᱥᱤᱡᱽ ᱟᱠᱟᱣᱟᱱᱟ, ᱤᱱᱟᱹᱠᱷᱟᱱ ᱟᱢᱟᱜ ᱫᱚ ᱛᱷᱚᱲᱤ ᱠᱟᱹᱢᱤᱭᱟᱭ, ᱦᱟᱹᱱᱤᱭᱟᱜ ᱮ ᱠᱟᱹᱢᱤᱭᱟ, ᱦᱟᱹᱱᱤᱭᱟᱜ ᱢᱟᱞᱮ ᱦᱟᱛᱟᱣ ᱟᱠᱟᱫ᱾ ᱟᱫᱚ ᱱᱚᱣᱟ ᱡᱤᱱᱤᱥ ᱟᱵᱚᱨᱮᱱ ᱦᱚᱲ ᱠᱚ ᱴᱷᱤᱠᱟᱹᱭ ᱢᱟ᱾ ᱟᱪᱪᱷᱟ, ᱱᱚᱜᱼᱚᱭ ᱡᱮ ᱱᱩᱠᱩ ᱱᱮᱛᱟ ᱠᱚ ᱟᱵᱚᱨᱮᱱ ᱡᱟᱦᱟᱸ ᱢᱮᱱᱟᱜ ᱠᱚ, ᱯᱟᱨᱴᱤ ᱨᱮᱠᱚ ᱪᱟᱞᱟᱣ ᱟᱠᱟᱱ ᱮᱢᱮᱞᱮ, ᱮᱢᱯᱤ ᱠᱚ, ᱢᱚᱱᱛᱨᱤ ᱟᱠᱟᱱ ᱠᱚ, ᱟᱪᱪᱷᱟ, ᱱᱩᱠᱩ ᱡᱟᱦᱟᱸ ᱛᱤᱨᱮ ᱥᱚᱨᱠᱟᱨ ᱟᱹᱫᱤᱵᱟᱹᱥᱤ ᱵᱤᱨᱳᱫᱷ ᱨᱮ ᱱᱚᱜᱼᱚᱭ ᱱᱚᱝᱠᱟᱱ ᱠᱟᱹᱢᱤ ᱦᱚᱨᱟ ᱠᱚᱭ ᱥᱟᱵᱮᱜᱼᱟ, ᱱᱚᱣᱟ ᱯᱷᱚᱨᱮᱥᱴ ᱠᱚᱱᱡᱟᱨᱵᱷᱮᱥᱚᱱ ᱦᱩᱭᱩᱜ, ᱱᱩᱠᱩ ᱟᱹᱫᱤᱵᱟᱹᱥᱤ ᱠᱚ ᱦᱩᱭᱩᱜ, ᱪᱮ ᱟᱨᱦᱚᱸ ᱟᱭᱢᱟ ᱜᱟᱱ ᱠᱟᱹᱱᱩᱱ ᱠᱚ ᱡᱟᱦᱟᱸ ᱱᱩᱠᱩ ᱵᱤᱥᱛᱷᱟᱯᱤᱛ ᱨᱮᱱᱟᱝ ᱯᱨᱚᱠᱚᱞᱯᱚ ᱠᱚᱭ ᱟᱹᱜᱩᱭᱮᱫ, ᱟᱪᱪᱷᱟ, ᱱᱚᱣᱟ ᱵᱤᱨᱳᱫᱷ ᱨᱮ ᱱᱩᱠᱩ ᱪᱮᱫᱟᱜ ᱢᱚᱪᱟ ᱵᱟᱠᱚ ᱠᱷᱩᱞᱟᱹᱣ ᱫᱟᱲᱮᱭᱟᱜ? ᱚᱱᱟ ᱞᱟᱹᱜᱤᱫ ᱵᱟᱠᱚ ᱠᱷᱩᱞᱟᱹᱣᱟ ᱡᱮ ᱴᱤᱠᱤᱴ ᱨᱮᱱᱟᱜ ᱵᱚᱛᱚᱨ᱾ ᱟᱨ ᱫᱚᱥᱟᱨ ᱦᱩᱭᱩᱜ ᱠᱟᱱᱟ, ᱱᱚᱣᱟ ᱵᱟᱝ ᱢᱮᱱᱛᱮ ᱡᱩᱫᱤ ᱟᱡ 10-15 ᱠᱟᱨᱳᱲ ᱴᱟᱠᱟᱭ ᱧᱟᱢᱟᱭ, ᱤᱱᱟᱹᱠᱷᱟᱱ ᱟᱹᱵᱤᱱ ᱜᱩᱡᱩᱜ ᱵᱤᱱ ᱟᱨ ᱛᱩᱫᱩᱜ ᱵᱤᱱ, ᱚᱱᱟ ᱥᱟᱶ ᱠᱳᱱᱳ ᱢᱚᱛᱞᱚᱵ ᱛᱟᱭ ᱵᱟᱹᱱᱩᱜᱼᱟ᱾ ᱥᱤᱫᱷᱟᱹ ᱠᱟᱛᱷᱟ ᱠᱟᱱᱟ᱾ ᱛᱮᱦᱮᱧ ᱟᱨ ᱚᱱᱟᱛᱮ ᱱᱩᱠᱩ ᱫᱚ ᱢᱟᱡᱟ ᱠᱚ ᱢᱟᱨᱟᱣᱮᱜᱼᱟ ᱟᱨ ᱠᱚᱱᱯᱷᱤᱰᱮᱱᱥ ᱛᱟᱠᱚ ᱢᱮᱱᱟᱜᱼᱟ ᱡᱮ ᱤᱧ ᱡᱩᱫᱤ ᱵᱟᱹᱧ ᱨᱚᱲ ᱞᱮᱠᱷᱟᱱ ᱤᱧ 20 ᱠᱳᱴᱤ ᱴᱟᱠᱟᱧ ᱧᱟᱢᱟ, ᱟᱨ 20 ᱠᱳᱴᱤ ᱴᱟᱠᱟ ᱢᱟ ᱵᱟᱭ ᱞᱟᱜᱟᱜᱼᱟ ᱟᱯᱮ ᱩᱲᱤᱥᱥᱟ ᱨᱮ ᱢᱤᱫᱴᱤᱡ ᱮᱢᱮᱞᱮ ᱫᱟᱲᱮᱜ ᱞᱟᱹᱜᱤᱫ᱾ ᱢᱩᱥᱠᱤᱞ ᱛᱮ 2 ᱠᱟᱨᱳᱲ ᱵᱟᱝᱠᱷᱟᱱ 1 ᱠᱟᱨᱳᱲ ᱵᱷᱤᱛᱨᱤ ᱛᱮᱜᱮ ᱠᱟᱹᱢᱤ ᱪᱟᱞᱟᱜᱼᱟ᱾ ᱟᱯᱮᱭᱟᱜ ᱨᱮᱴ ᱚᱸᱰᱮ ᱠᱚᱢ ᱜᱮᱭᱟ᱾ ᱛᱚ ᱟᱞᱮ ᱱᱚᱛᱮ ᱫᱚ ᱢᱤᱫᱴᱤᱡ ᱮᱢᱮᱞᱮ ᱫᱟᱲᱮᱜ ᱞᱟᱹᱜᱤᱫ ᱠᱚᱢ ᱥᱮ ᱠᱚᱢ 6 ᱠᱟᱨᱳᱲ ᱠᱷᱚᱱ 7 ᱠᱟᱨᱳᱲ ᱠᱷᱚᱨᱪᱟᱜᱼᱟ᱾ ᱤᱱᱟᱹ ᱠᱷᱟᱱ ᱩᱱᱤ ᱵᱚᱪᱷᱚᱨ ᱨᱮ, ᱢᱟᱱᱮ 5 ᱥᱟᱞ ᱨᱮ ᱠᱚᱢ ᱥᱮ ᱠᱚᱢ, ᱢᱟᱱᱮ ᱢᱚᱴᱟᱢᱩᱴᱤ 30-40 ᱠᱟᱨᱳᱲ ᱴᱟᱠᱟ ᱟᱡ ᱮ ᱟᱨᱡᱟᱣ ᱠᱟᱜᱼᱟᱭ᱾ ᱟᱨ ᱠᱷᱚᱨᱪᱟ ᱢᱮᱱᱟᱜᱼᱟ ᱢᱟᱛᱨᱚ 5 ᱠᱟᱨᱳᱲ ᱜᱟᱱ ᱜᱮ, ᱢᱟᱛᱨᱚ 5 ᱠᱟᱨᱳᱲ ᱜᱟᱱ ᱠᱷᱚᱨᱪᱟ ᱢᱮᱱᱟᱜᱼᱟ᱾ ᱤᱱᱟᱹ ᱠᱷᱟᱱ ᱟᱡ ᱫᱚ ᱚᱱᱟᱭ ᱧᱮᱞᱟᱭ ᱪᱮ ᱟᱡᱟᱜ ᱥᱚᱢᱟᱡᱽ ᱮ ᱧᱮᱞᱟ? ᱩᱱᱤ ᱢᱮᱱᱟ, ᱤᱧ ᱨᱮᱱ ᱜᱤᱫᱽᱨᱟᱹ ᱢᱟ ᱫᱤᱞᱞᱤ ᱟᱨ ᱵᱟᱝᱠᱷᱟᱱ ᱵᱷᱩᱵᱽᱱᱮᱥᱚᱨ ᱨᱮᱠᱚ ᱛᱟᱦᱮᱱᱟ, ᱚᱱᱛᱮ ᱨᱮ ᱚᱲᱟᱜ ᱠᱚᱭ ᱠᱤᱨᱤᱧ ᱠᱟᱜᱼᱟ, ᱯᱷᱞᱮᱴ ᱠᱚ ᱰᱩᱯᱞᱮᱠᱥ ᱠᱚ ᱠᱤᱨᱤᱧ ᱠᱟᱜᱼᱟᱭ, ᱚᱱᱛᱮ ᱨᱮ ᱫᱚᱦᱚ ᱠᱚᱣᱟ ᱟᱡ ᱨᱮᱱ ᱯᱚᱨᱤᱵᱟᱨ᱾ ᱟᱹᱛᱩ ᱚᱲᱟᱜ ᱵᱟᱭ ᱦᱤᱡᱩᱜᱼᱟ᱾ ᱡᱟᱦᱟᱸ ᱛᱤᱥᱮ ᱦᱤᱡᱩᱜᱼᱟ, ᱱᱩᱱᱟᱹᱜ ᱮ ᱠᱷᱚᱨᱪᱟ ᱟᱯᱮᱭᱟ, ᱡᱮᱛᱮ ᱯᱮ ᱦᱤᱲᱤᱧᱟ᱾ ᱡᱮ ᱱᱩᱭ ᱛᱮᱦᱮᱧ ᱡᱟᱦᱟᱸ ᱥᱩᱫᱟᱢ ᱢᱟᱨᱟᱱᱰᱤ ᱢᱮᱱ ᱵᱤᱱ, ᱪᱟᱦᱮ ᱟᱯᱮ ᱩᱱᱤ ᱮᱢᱯᱤ ᱢᱮᱱ ᱵᱤᱱ, ᱡᱩᱫᱤ ᱥᱟᱯᱳᱡᱽ ᱦᱟᱨᱟᱣ ᱟᱭ, ᱦᱟᱨᱟᱣ ᱠᱟᱛᱮᱱ ᱟᱹᱰᱤ ᱫᱤᱱ ᱯᱚᱨᱮ ᱱᱟᱦᱟᱜ ᱦᱤᱡᱩᱜ ᱟᱭ, ᱟᱨ ᱦᱮᱡ ᱠᱟᱛᱮᱱ ᱡᱩᱫᱤ ᱯᱩᱨᱟᱹᱭ ᱠᱷᱚᱨᱪᱟᱭᱟ ᱯᱟᱨᱟᱵᱽ ᱨᱮ, ᱡᱮᱛᱮ ᱦᱚᱲ ᱫᱷᱩᱛᱤ ᱥᱟᱹᱲᱤ ᱯᱮᱭᱟᱭ, ᱮᱱᱠᱷᱟᱱᱮᱢ ᱦᱤᱲᱤᱧᱟ ᱪᱮ ᱵᱟᱝᱟ? ᱴᱟᱠᱟ ᱩᱱ ᱢᱟᱨᱟᱝ ᱯᱷᱮᱠᱴᱟᱨ ᱠᱟᱱᱟ, ᱩᱱ ᱢᱟᱨᱟᱝ ᱯᱟᱣᱟᱨ ᱠᱟᱱᱟ᱾ ᱟᱫᱚ ᱚᱱᱟᱛᱮ ᱛᱮᱦᱮᱧ ᱫᱨᱚᱯᱚᱫᱤ ᱢᱩᱨᱢᱩ ᱟᱵᱚᱭᱤᱡ ᱨᱟᱥᱴᱨᱚᱯᱚᱛᱤ ᱢᱮᱱᱟᱭᱟ, ᱟᱹᱞᱤᱧ ᱫᱚ ᱞᱟᱦᱟ ᱫᱚᱞᱤᱧ ᱨᱟᱹᱥᱠᱟᱹ ᱞᱮᱱᱟ, ᱪᱚᱞᱚ ᱨᱟᱥᱴᱨᱚᱯᱚᱛᱤ ᱦᱟᱹᱨᱤᱡ ᱮ ᱵᱮᱱᱟᱣ ᱮᱱᱟ᱾ ᱟᱫᱚ ᱢᱮᱱ ᱫᱚᱠᱚ ᱢᱮᱱ ᱛᱟᱦᱮᱱᱟ ᱡᱮ ᱨᱚᱵᱚᱲ ᱥᱴᱟᱢᱯ ᱠᱟᱱᱟᱭ, ᱱᱩᱭ ᱫᱚ ᱵᱟᱭ ᱢᱮᱱ ᱠᱮᱭᱟᱭ᱾ ᱟᱫᱚ ᱥᱟᱹᱨᱤᱜᱮ ᱢᱚᱱᱤᱯᱩᱨ ᱨᱮ ᱡᱮᱛᱮᱭᱟᱜ ᱠᱚ ᱛᱩᱫ ᱠᱮᱫ ᱠᱚᱣᱟ ᱞᱩᱜᱽᱲᱤ ᱠᱚ, ᱟᱨ ᱠᱚ ᱵᱚᱞᱟᱛᱠᱟᱨ ᱠᱮᱫ ᱠᱚᱣᱟ 100ᱴᱤ ᱠᱷᱚᱱ ᱡᱟᱹᱥᱛᱤ, ᱢᱤᱫᱴᱤᱡ ᱵᱟᱭᱟᱱ ᱛᱟᱭ ᱵᱟᱭ ᱦᱮᱡ ᱞᱮᱱᱟ᱾ ᱢᱤᱫᱴᱤᱡ ᱯᱟᱣᱟᱨ ᱛᱟᱭ ᱛᱟᱦᱮᱸ ᱠᱟᱱᱟ ᱡᱚᱜᱚᱱᱱᱟᱛᱷ ᱤᱭᱟᱹᱨᱮ, ᱱᱚᱣᱟ ᱨᱚᱛᱷᱚ ᱡᱟᱛᱨᱟ ᱨᱮ ᱫᱤᱞᱞᱤ ᱨᱮ, ᱚᱸᱰᱮ ᱢᱤᱫᱴᱤᱡ ᱢᱚᱱᱫᱤᱨ ᱨᱮ ᱵᱟᱠᱚ ᱵᱚᱞᱚ ᱦᱚᱪᱚᱣᱟᱜ ᱫᱮᱭᱟ, ᱟᱡ ᱫᱚ ᱵᱟᱦᱨᱮ ᱨᱮ᱾ ᱞᱮᱠᱤᱱ ᱚᱱᱟ ᱡᱟᱭᱜᱟ ᱨᱮᱜᱮ ᱠᱮ ᱟᱨ ᱱᱟᱨᱟᱭᱚᱱ ᱛᱟᱦᱮᱸ ᱠᱟᱱᱟᱭ ᱨᱟᱥᱴᱨᱚᱯᱚᱛᱤ, ᱵᱟᱠᱚ ᱵᱚᱞᱚ ᱦᱚᱪᱚᱣᱟᱜ ᱫᱮᱭᱟ, ᱯᱩᱨᱟᱹ ᱥᱮᱱᱟᱭ ᱦᱚᱦᱚᱣᱟᱫ ᱠᱚᱣᱟ᱾ ᱵᱟᱲᱟᱭᱟ᱾ ᱱᱚᱣᱟ ᱚᱵᱚᱥᱛᱷᱟ ᱨᱮᱱ ᱠᱟᱱᱟ ᱠᱚ ᱟᱵᱚᱨᱮᱱ ᱫᱚ᱾ ᱟᱹᱰᱤ ᱵᱟᱲᱮ ᱫᱩᱨᱵᱷᱟᱜᱽᱭᱚ ᱨᱮᱱᱟᱜ ᱠᱟᱱᱟ, ᱨᱟᱥᱴᱨᱚᱯᱚᱛᱤ ᱵᱮᱱᱟᱜ ᱪᱮ ᱯᱨᱚᱫᱷᱟᱱ ᱢᱚᱱᱛᱨᱤ ᱵᱮᱱᱟᱜ, ᱟᱵᱚᱨᱮᱱ ᱱᱚᱝᱠᱟᱱ ᱠᱚ ᱡᱩᱫᱤ ᱠᱚ ᱵᱮᱱᱟᱜᱼᱟ, ᱮᱱᱠᱷᱟᱱ ᱫᱚ ᱟᱹᱵᱤᱱᱟᱜ ᱫᱚ ᱫᱩᱨᱜᱚᱛᱤ ᱜᱮ ᱦᱩᱭᱩᱜᱼᱟ᱾ ᱵᱤᱥᱛᱷᱟᱯᱤᱛ ᱢᱟᱵᱤᱱ ᱵᱤᱥᱛᱷᱟᱯᱤᱛ, ᱫᱟᱞ ᱞᱟᱜᱟ ᱵᱤᱱ ᱜᱮᱭᱟ, ᱡᱟᱦᱟᱸ ᱠᱷᱚᱱ ᱜᱮᱠᱚ ᱫᱟᱞ ᱞᱟᱜᱟ ᱵᱤᱱᱟ᱾ ᱟᱵᱚᱨᱮᱱ ᱡᱟᱦᱟᱸ ᱜᱮ ᱟᱹᱵᱤᱱ ᱵᱤᱱ ᱢᱮᱱᱟ ᱯᱨᱚᱛᱤᱱᱤᱫᱷᱤ ᱠᱚ ᱛᱮᱦᱮᱧ ᱵᱚᱱ ᱵᱟᱪᱷᱟᱣ ᱟᱠᱟᱫ ᱠᱚᱣᱟ, ᱩᱱᱠᱩ ᱦᱚᱲ ᱡᱮᱛᱮ ᱠᱚ ᱫᱟᱞᱟᱞ ᱮᱱᱟ᱾ ᱟᱨ ᱡᱩᱫᱤ ᱩᱱᱤ ᱫᱩᱥᱢᱟᱱᱟᱜ ᱯᱩᱭᱥᱟᱹ ᱡᱩᱫᱤ ᱦᱟᱛᱟᱣᱮᱜᱼᱟᱭ, ᱤᱱᱟᱹᱠᱷᱟᱱ ᱟᱹᱵᱤᱱᱟᱜ ᱢᱚᱛ, ᱵᱟᱠᱚ ᱢᱮᱱᱟ, ᱜᱩᱡᱩᱜ ᱱᱤᱦᱟᱹᱛᱤ, ᱢᱟᱱᱮ ᱱᱤᱥᱪᱤᱛ ᱜᱮ ᱛᱟᱦᱮᱱ ᱠᱟᱱᱟ, ᱱᱤᱥᱪᱤᱛᱚᱜᱼᱟ᱾ ᱟᱹᱵᱤᱱᱟᱜ ᱜᱩᱡᱩᱜ ᱱᱤᱥᱪᱤᱛᱚᱜᱼᱟ᱾ ᱪᱮᱫᱟᱜ ᱥᱮ ᱩᱱᱠᱩ ᱥᱟᱶ ᱢᱮᱥᱟ ᱴᱷᱤᱠ ᱟᱠᱟᱱᱟᱭ ᱟᱨ ᱩᱱᱤ ᱥᱮᱱᱟᱯᱚᱛᱤ ᱦᱟᱱᱛᱮ ᱠᱷᱚᱱᱮ ᱵᱮᱱᱟᱣ ᱟᱠᱟᱱᱟᱭ, ᱤᱱᱟᱹᱠᱷᱟᱱᱮ ᱜᱚᱡ ᱵᱤᱱ ᱜᱮᱭᱟ᱾ ᱟᱫᱚ ᱚᱱᱟᱛᱮ ᱛᱮᱦᱮᱧ ᱟᱵᱚᱣᱟᱜ ᱡᱟᱦᱟᱸ ᱠᱷᱟᱛᱨᱟ ᱦᱤᱡᱩᱜ ᱠᱟᱱᱟ, ᱡᱷᱟᱲᱠᱷᱚᱸᱰ ᱥᱩᱢᱩᱝ ᱫᱚ ᱵᱟᱝᱟ, ᱯᱩᱨᱟᱹ ᱟᱵᱚ ᱟᱹᱫᱤᱢ, ᱯᱩᱨᱟᱹ ᱱᱚᱣᱟ ᱵᱮᱞᱴ ᱨᱮᱱ ᱡᱟᱦᱟᱸ ᱵᱟᱠᱚ ᱢᱮᱱᱟ ᱥᱮᱱᱴᱨᱟᱞ ᱤᱥᱴᱟᱨᱱ ᱡᱳᱱ ᱨᱮᱱ ᱡᱟᱦᱟᱸ ᱛᱤᱱᱟᱹᱜ ᱜᱮ ᱥᱟᱱᱛᱟᱲ ᱥᱚᱢᱩᱫᱟᱭ ᱢᱮᱱᱟᱜ ᱵᱚᱱᱟ, ᱪᱟᱦᱮ ᱮᱥᱴᱤ ᱜᱨᱩᱯ, ᱱᱚᱣᱟ ᱮᱥᱴᱤ ᱜᱨᱩᱯ ᱨᱮ ᱱᱩᱠᱩ ᱫᱚ ᱡᱮᱛᱮ ᱠᱷᱚᱱ ᱠᱚ ᱠᱤᱥᱟᱹᱬ ᱟᱠᱟᱱᱟ ᱱᱤᱛᱚᱜ ᱫᱚ᱾ ᱠᱩᱬᱵᱤ ᱠᱚ ᱚᱛ ᱦᱟᱥᱟ ᱟᱠᱷᱨᱤᱧ ᱠᱟᱛᱮ, ᱪᱟᱦᱮ ᱵᱤᱡᱽᱱᱮᱥ ᱵᱮᱯᱟᱨ ᱠᱟᱛᱮ, ᱱᱩᱠᱩ ᱫᱚᱠᱚ ᱠᱤᱥᱟᱹᱬ ᱟᱠᱟᱱᱟ᱾ ᱱᱩᱠᱩᱣᱟᱜ ᱢᱮᱱᱴᱟᱞᱤᱴᱤ ᱫᱚ ᱦᱩᱭᱩᱜ ᱠᱟᱱᱟ ᱢᱟᱱᱣᱟᱨᱤ ᱢᱮᱱᱴᱟᱞᱤᱴᱤ ᱠᱟᱱᱟ᱾ ᱟᱫᱚ ᱚᱱᱟᱛᱮ ᱱᱩᱠᱩ ᱫᱚ ᱟᱵᱚ ᱥᱟᱶ ᱠᱟᱞᱪᱟᱨᱟᱞᱤ ᱚᱠᱟ ᱛᱮᱦᱚᱸ ᱵᱟᱭ ᱢᱤᱞᱚᱱᱚᱜ ᱛᱟᱠᱚ, ᱵᱟᱭ ᱢᱮᱪᱟ᱾ ᱠᱮᱨᱮᱠᱴᱟᱨ ᱦᱚᱸ ᱛᱟᱠᱚ ᱵᱟᱭ ᱢᱮᱪᱟᱭ, ᱱᱮᱪᱟᱨ ᱦᱚᱸ ᱛᱟᱠᱚ ᱵᱟᱭ ᱢᱮᱪᱟ, ᱯᱟᱨᱟᱵᱽ ᱯᱩᱱᱟᱹᱭ ᱦᱚᱸ ᱛᱟᱵᱚ ᱵᱟᱭ ᱢᱮᱪᱟ᱾ ᱟᱫᱚ ᱱᱩᱠᱩ ᱮᱱ ᱨᱮᱦᱚᱸ ᱡᱚᱵᱚᱨ ᱠᱚ ᱤᱭᱟᱹᱜ ᱠᱟᱱᱟ, ᱢᱟᱱᱮ ᱮᱥᱴᱤ ᱵᱮᱱᱟᱜ ᱨᱮᱱᱟᱜ ᱠᱚ ᱫᱟᱹᱵᱤᱭᱮᱜᱼᱟ᱾ ᱱᱚᱣᱟ ᱫᱚ ᱟᱵᱚᱣᱟᱜ ᱠᱚᱢᱡᱳᱨᱤ ᱠᱟᱱᱟ᱾ ᱱᱩᱠᱩ ᱡᱮ ᱠᱩᱬᱵᱤ ᱢᱮᱱᱛᱮ ᱠᱚ, ᱢᱟᱱᱮ ST ᱢᱮᱱᱛᱮ ᱠᱚ ᱫᱟᱹᱵᱤᱜ ᱠᱟᱱᱟ, ᱟᱪᱪᱷᱟ, ᱱᱩᱠᱩ ᱥᱟᱝᱵᱤᱫᱷᱟᱱᱤᱠ ᱫᱨᱤᱥᱴᱤ ᱛᱮ ᱧᱮᱞ ᱠᱚ ᱠᱷᱟᱱ ᱫᱚ ᱱᱩᱠᱩ ᱪᱮᱫ ST ᱠᱚ ᱦᱩᱭ ᱫᱟᱲᱮᱭᱟᱜᱼᱟ? ᱥᱟᱝᱵᱤᱫᱷᱟᱱᱤᱠ ᱫᱨᱤᱥᱴᱤ ᱛᱮᱢᱟ ᱢᱚᱴᱮ ᱵᱟᱠᱚ ᱵᱮᱱᱟᱜᱼᱟ᱾ ᱱᱩᱠᱩ ᱢᱟ ᱴᱳᱴᱟᱞᱤ, ᱱᱩᱠᱩ ᱢᱟ ᱦᱤᱱᱫᱩᱭᱤᱡᱚᱢ, ᱦᱤᱱᱫᱩ ᱤᱭᱟᱹ ᱨᱮᱱᱟᱜ ᱡᱟᱦᱟᱸ ᱡᱮ ᱨᱤᱞᱤᱡᱤᱭᱟᱥ ᱤᱭᱟᱹ ᱛᱟᱠᱚ, ᱯᱷᱤᱞᱤᱝ ᱛᱟᱠᱚ ᱢᱮᱱᱟᱜᱼᱟ, ᱚᱱᱟ ᱦᱤᱱᱫᱩ ᱠᱚᱣᱟᱜ ᱠᱟᱱᱟ᱾ ᱟᱫᱚ ᱴᱷᱤᱠ ᱜᱮᱭᱟ, ᱚᱱᱟ ᱡᱩᱫᱤ ᱟᱡ ᱮ ᱢᱮᱱᱟ ᱟᱞᱮ ᱦᱤᱱᱫᱩ ᱟᱠᱟᱱᱟᱞᱮ, ᱚᱱᱟ ᱠᱷᱨᱤᱥᱴᱟᱱ ᱠᱚᱦᱚᱸ ᱛᱚ ST ᱢᱮᱱᱟᱜ ᱠᱚᱣᱟ᱾ ᱟᱫᱚ ᱠᱷᱨᱤᱥᱴᱟᱱ ᱠᱚ ᱡᱟᱦᱟᱸᱭ ᱢᱮᱱᱟᱜ ᱠᱚᱣᱟ, ᱩᱱᱠᱩ ᱦᱚᱸ ᱛᱚ ᱠᱮᱨᱮᱠᱴᱟᱨ, ᱡᱟᱦᱟᱸᱭ ᱱᱮᱪᱟᱨ ᱫᱚ ᱛᱟᱠᱚ, ᱩᱱᱠᱩᱣᱟᱜ ᱛᱚ ᱠᱟᱞᱪᱟᱨᱟᱞ ᱫᱚ ᱵᱟᱠᱚ ᱦᱤᱲᱤᱧ ᱟᱠᱟᱫᱼᱟ ᱛᱚ᱾ ᱱᱚᱣᱟ ᱢᱟᱨᱟᱝ ᱡᱤᱱᱤᱥ ᱢᱮᱱᱟᱜᱼᱟ, ᱱᱚᱣᱟ ᱡᱤᱱᱤᱥ᱾ ᱡᱟᱦᱟᱸᱭ ᱜᱮ ᱠᱷᱨᱤᱥᱴᱟᱱ ᱟᱠᱟᱱᱟᱭ, ᱛᱮᱦᱮᱧ ST ᱟᱜ ᱯᱷᱟᱭᱫᱟᱭ ᱦᱟᱛᱟᱣᱟ, ᱩᱱᱤᱭᱟᱜ ᱫᱚ ᱢᱮᱱᱞᱤ ᱩᱱᱤ ᱫᱚ ᱠᱟᱞᱪᱟᱨᱟᱞᱤ ᱩᱱᱤ ᱫᱚ ᱚᱱᱟ ᱵᱟᱭ ᱵᱟᱹᱜᱤ ᱟᱠᱟᱣᱟ᱾ ᱚᱱᱟ ᱠᱷᱟᱹᱛᱤᱨ ᱩᱱᱤ ᱫᱚ ᱛᱮᱦᱮᱧ ST ᱨᱮ ᱵᱟᱧᱪᱟᱣ ᱢᱮᱱᱟᱭᱟ᱾ ᱵᱟᱝᱠᱷᱟᱱ ᱪᱷᱚᱛᱤᱥᱜᱚᱲ ᱨᱮ ᱢᱚᱬᱮ ᱜᱚᱴᱮᱡ ST ᱠᱚ ᱪᱮᱫ ᱰᱤᱥᱤᱰᱩᱞ ᱮᱱᱟ ᱠᱚ, ᱰᱤᱥᱤᱰᱩᱞ ᱮᱱᱟ ᱠᱚ᱾ ᱟᱫᱚ ᱱᱚᱣᱟ ᱠᱟᱛᱷᱟ ᱦᱩᱭᱩᱜ ᱠᱟᱱᱟ, 1956 ᱨᱮ ᱨᱤᱥᱤᱰᱩᱞᱤᱝ ᱤᱭᱟᱹ ᱠᱚᱢᱤᱥᱚᱱ ᱤᱭᱟᱹ ᱞᱮᱱᱟ, ᱩᱱ ᱡᱚᱠᱷᱚᱱ ᱦᱚᱸ ᱱᱩᱠᱩ ᱵᱟᱠᱚ ᱫᱟᱹᱵᱤ ᱟᱠᱟᱫᱼᱟ᱾ ᱩᱱ ᱡᱚᱠᱷᱚᱱ ᱢᱟ ᱡᱟᱦᱟᱸ ᱩᱱ 1951 ᱨᱮᱠᱚ ᱫᱟᱹᱵᱤ ᱞᱮᱜᱼᱟ ᱢᱤᱫ ᱫᱷᱟᱣ, ᱩᱱ ᱡᱚᱠᱷᱚᱱ ᱠᱚ ᱱᱮᱭᱟᱣ ᱮᱱᱟ ᱟᱠᱚ ᱜᱮ, ᱢᱮᱱᱟ ᱠᱚ, "ᱥᱟᱞᱟ, ᱟᱵᱚ ᱫᱚ ᱢᱟᱨᱟᱝ ᱡᱟᱹᱛ ᱠᱟᱱᱟ ᱵᱚᱱ, ᱟᱢᱨᱟ ᱵᱚᱲᱚ ᱡᱟᱹᱛ᱾" ᱟᱫᱚ ᱱᱤᱛᱚᱜ ᱫᱚ ᱟᱨᱚ ᱪᱷᱳᱴᱳ ᱡᱟᱹᱛ ᱞᱟᱹᱜᱤᱫ ᱟᱨᱚ ᱠᱚ ᱦᱚᱨᱚᱵᱚᱨᱚᱜ ᱠᱟᱱᱟ ᱡᱮ ᱟᱞᱮ ᱦᱚᱸ ᱦᱩᱰᱤᱧ ᱡᱟᱹᱛ ᱞᱮᱯᱮ᱾ ᱟᱫᱚ ᱱᱩᱠᱩ ᱫᱚ ᱢᱚᱠᱟ ᱯᱟᱨᱟᱥᱛ ᱦᱚᱲ ᱠᱟᱱᱟ ᱠᱚ᱾ ᱚᱱᱟ ᱞᱟᱹᱜᱤᱫ ᱡᱮ ᱱᱚᱜᱼᱚᱭ ᱱᱟ ᱯᱮᱥᱟ ᱠᱟᱹᱱᱩᱱ ᱨᱮᱱᱟᱜ ᱡᱩᱫᱤ ᱱᱤᱭᱚᱢᱟᱵᱚᱞᱤ ᱵᱮᱱᱟᱣ ᱟᱠᱟᱱ ᱠᱷᱟᱱ, ᱴᱳᱴᱟᱞ ᱯᱟᱣᱟᱨ MLA, MP, ᱢᱩᱠᱷᱤᱭᱟᱹ ᱥᱮ SP, DC ᱠᱷᱚᱱ ᱦᱚᱸ ᱡᱟᱹᱥᱛᱤ ᱯᱟᱣᱟᱨ ᱟᱵᱚ ᱴᱷᱮᱱ ᱦᱮᱡ ᱫᱟᱲᱮᱭᱟᱜᱼᱟ, ᱡᱩᱫᱤ ᱯᱮᱥᱟ ᱨᱮᱱᱟᱜ ᱱᱤᱭᱚᱢᱟᱵᱚᱞᱤ ᱵᱮᱱᱟᱜ ᱠᱷᱟᱱ᱾ ᱞᱮᱠᱤᱱ ᱯᱮᱥᱟ ᱫᱚ ᱱᱚᱰᱮ ᱮᱠᱥᱴᱮᱱᱥᱚᱱ ᱵᱟᱭ ᱦᱩᱭᱩᱜᱼᱟ ᱛᱚ, ᱤᱱᱟᱹᱠᱷᱟᱱ ᱨᱩᱲᱦᱤ ᱯᱨᱚᱛᱷᱟ ᱟᱫᱷᱟᱨᱤᱛ ᱠᱟᱹᱱᱩᱱ ᱮᱠᱥᱴᱮᱱᱥᱚᱱ ᱦᱩᱭ ᱫᱟᱲᱮᱭᱟᱜᱼᱟ᱾ ᱱᱚᱣᱟ ᱡᱤᱱᱤᱥ ᱟᱞᱮ ᱫᱚ ᱱᱟᱦᱟᱜ ᱱᱚᱰᱮ ᱯᱨᱟᱨᱩᱯ ᱵᱮᱱᱟᱣ ᱞᱟᱹᱜᱤᱫ ᱟᱞᱮ ᱜᱚᱵᱷᱚᱨᱱᱢᱮᱱᱴ ᱟᱨ ᱦᱟᱭ ᱠᱳᱨᱴ ᱨᱮ ᱟᱹᱞᱤᱧ ᱠᱮᱥ ᱞᱤᱧ, PIL ᱞᱤᱧ ᱯᱷᱟᱭᱤᱞ ᱟᱠᱟᱫᱼᱟ, ᱡᱟᱦᱟᱸ ᱨᱮᱱᱟᱜ ᱱᱤᱛᱚᱜ 28 ᱛᱟᱹᱨᱤᱠᱷ ᱰᱮᱴ ᱢᱮᱱᱟᱜᱼᱟ᱾ ᱟᱫᱚ ᱚᱱᱠᱟ ᱠᱟᱛᱮ ᱱᱩᱠᱩ ᱡᱩᱫᱤ ᱩᱱᱟᱹᱜ ᱜᱮ ᱥᱚᱪᱪᱷᱟᱢ ᱟᱨ ᱩᱱᱟᱹᱜ ᱜᱮ ᱮᱵᱷᱤᱰᱮᱱᱥ ᱛᱟᱠᱚ ᱢᱮᱱᱟᱜᱼᱟ, ᱤᱱᱟᱹᱠᱷᱟᱱ ᱥᱩᱯᱨᱤᱢ ᱠᱳᱨᱴ, ᱦᱟᱭ ᱠᱳᱨᱴ ᱨᱮ ᱦᱩᱱᱟᱹᱝ ᱟᱠᱚ ᱠᱚ ᱟᱹᱯᱤᱞ ᱫᱟᱲᱮᱭᱟᱜᱼᱟ᱾ ᱟᱫᱚ ᱱᱤᱛᱚᱜ ᱦᱟᱹᱨᱤᱡ ᱦᱟᱭ ᱠᱳᱨᱴ, ᱥᱩᱯᱨᱤᱢ ᱠᱳᱨᱴ ᱫᱚ ᱵᱟᱠᱚ ᱪᱟᱞᱟᱣ ᱞᱮᱱᱟ, ᱡᱮᱛᱮ ᱠᱮᱥ ᱛᱟᱠᱚ ᱨᱤᱡᱮᱠᱴ ᱟᱠᱟᱱᱟ᱾ ᱡᱷᱟᱲᱠᱷᱚᱸᱰ ᱨᱮᱦᱚᱸ ᱛᱟᱠᱚ ᱨᱤᱡᱮᱠᱴ ᱟᱠᱟᱱᱟ, ᱵᱟᱝᱜᱟᱞ ᱨᱮᱦᱚᱸ ᱨᱤᱡᱮᱠᱴ ᱟᱠᱟᱱᱟ, ᱚᱱᱟᱛᱮ ᱤᱭᱟᱹ ᱵᱟᱠᱚ ᱪᱟᱞᱟᱣ ᱟᱠᱟᱱᱟ ᱫᱤᱞᱞᱤ᱾ ᱤᱱᱟᱹ ᱱᱚᱰᱮ ᱡᱩᱫᱤ ᱨᱤᱡᱮᱠᱴ ᱮᱜᱼᱟᱭ, ᱥᱩᱯᱨᱤᱢ ᱠᱳᱨᱴ ᱪᱟᱞᱟᱜ ᱫᱚᱨᱠᱟᱨ ᱟᱹᱯᱤᱞ ᱛᱚ᱾ ᱱᱚᱣᱟ ᱜᱮ ᱢᱮᱱᱮᱜᱼᱟᱭ ᱱᱤᱭᱚᱢ, ᱡᱩᱰᱤᱥᱤᱭᱟᱨᱤ ᱱᱚᱣᱟ ᱜᱮ ᱱᱟᱦᱟᱜ ᱯᱷᱚᱨᱢᱩᱞᱟ᱾ ᱟᱫᱚ ᱱᱩᱠᱩ ᱦᱟᱸᱰᱮ ᱵᱟᱠᱚ ᱪᱟᱞᱟᱜ ᱠᱟᱱᱟ, ᱤᱥᱠᱟ ᱢᱚᱛᱞᱚᱵ ᱱᱩᱠᱩ ᱵᱮᱱᱟᱜ ᱨᱮᱱᱟᱜ ᱠᱳᱱᱳ ᱤᱭᱟᱹ ᱛᱟᱠᱚ ᱵᱟᱹᱱᱩᱜ ᱟᱱᱟ, ᱚᱱᱠᱟ ᱮᱵᱷᱤᱰᱮᱱᱥ ᱵᱟᱹᱱᱩᱜ ᱟᱱᱟ᱾ ᱥᱟᱞᱠᱷᱟᱱ ᱢᱩᱨᱢᱩ ᱵᱟᱨ ᱵᱟᱨᱮ ᱪᱮᱞᱮᱧᱡᱽ ᱮᱫ ᱠᱚᱣᱟ, "ᱮ, ᱪᱟᱞᱟᱜ ᱯᱮ ᱦᱟᱸᱰᱮ, ᱪᱮᱫ ᱱᱚᱰᱮ ᱯᱮ ᱰᱤᱥᱴᱟᱨᱵ ᱮᱜᱼᱟ?" ᱥᱚᱨᱠᱟᱨᱟᱜ ᱱᱚᱣᱟ ᱫᱚ ᱢᱤᱫᱴᱤᱡ ᱯᱚᱞᱤᱴᱤᱠᱟᱞ ᱜᱮᱢ ᱠᱟᱱᱟ᱾ ᱵᱤᱡᱮᱯᱤ ᱠᱚ ᱱᱤᱛᱚᱜ ᱱᱚᱣᱟ ᱠᱚ ᱧᱮᱞᱮᱜᱼᱟ ᱡᱮ ᱟᱹᱫᱤᱵᱟᱹᱥᱤ ᱠᱚ ᱭᱟ ᱡᱟᱦᱟᱸ ᱛᱤᱱᱟᱹᱜ ᱜᱮ ᱦᱟᱨᱤᱡᱟᱱ ᱫᱚᱞᱤᱛ ᱠᱚ ᱱᱤᱛᱚᱜ ᱵᱤᱡᱮᱯᱤ ᱠᱚ ᱟᱹᱲᱤᱥ ᱟᱠᱟᱣᱟᱫᱮᱭᱟ᱾ ᱤᱱᱟᱹᱠᱷᱟᱱ ᱱᱚᱛᱮ ᱵᱷᱳᱴ ᱵᱮᱝᱠ ᱴᱟᱨᱱ ᱮᱫ ᱠᱷᱟᱹᱛᱤᱨ ᱦᱟᱱᱛᱮ ᱡᱩᱫᱤ ᱥᱩᱭᱤᱯ ᱮᱜᱼᱟᱭ, ᱤᱱᱟᱹᱠᱷᱟᱱ ᱱᱚᱛᱮ ᱮᱠᱫᱚᱢ ᱵᱷᱮᱠᱩᱢᱚᱜ ᱠᱟᱱᱟ᱾ ᱚᱱᱟ ᱵᱷᱮᱠᱩᱢ ᱯᱷᱩᱞᱯᱷᱤᱞ ᱞᱟᱹᱜᱤᱫ ᱛᱮ ᱱᱚᱰᱮ ᱱᱩᱠᱩ ᱜᱨᱩᱯ, ᱢᱟᱦᱛᱚ ᱠᱚᱣᱟᱜ ᱜᱨᱩᱯ ᱢᱤᱫᱴᱤᱡ ᱱᱚᱛᱮ ᱟᱯᱱᱟᱨ ᱥᱟᱱᱟᱭ ᱠᱟᱱᱟ᱾ ᱢᱮᱱ ᱡᱤᱱᱤᱥ ᱱᱚᱣᱟ ᱠᱟᱱᱟ, ᱡᱟᱦᱟᱱᱟᱜ ᱫᱚ ᱵᱟᱝ, ᱱᱩᱠᱩ ᱦᱚᱸᱠᱚ ᱮᱲᱮᱭᱮᱫ ᱠᱚᱣᱟ, ᱱᱚᱣᱟ ᱦᱟᱱᱟ ᱵᱟᱠᱚ ᱵᱮᱱᱟᱣ ᱵᱮᱱᱟᱣ ᱫᱚ᱾ ᱱᱤᱛᱚᱜ ᱦᱟᱞᱮ ᱨᱮᱜᱮ ᱚᱰᱚᱠ ᱮᱱᱟ ᱱᱚᱣᱟ ᱢᱟᱢᱞᱟ, ᱩᱱᱫᱤᱱ ᱫᱚ ᱵᱟᱠᱚ ᱩᱱᱟᱹᱜ ᱯᱤᱠᱟᱯ ᱵᱟᱠᱚ ᱦᱟᱛᱟᱣ᱾ ᱤᱱᱟᱹᱠᱷᱟᱱ ᱱᱚᱣᱟ ᱛᱮ ᱟᱹᱵᱤᱱ ᱵᱩᱡᱷᱟᱹᱣ ᱵᱤᱱ ᱡᱮ ᱱᱩᱠᱩ ᱠᱩᱬᱵᱤ ᱠᱚ ᱮᱲᱮᱭᱮᱫ ᱠᱚᱣᱟ ᱟᱨ ᱥᱟᱭᱞᱮᱱᱫᱨᱚ ᱢᱟᱦᱟᱛᱚ ᱫᱚ ᱵᱤᱡᱮᱯᱤ ᱨᱤᱱᱤᱡ ᱮᱡᱮᱱᱴ ᱠᱟᱱᱟᱭ᱾ ᱵᱤᱡᱮᱯᱤ ᱨᱤᱱᱤᱡ ᱮᱡᱮᱱᱴ ᱠᱟᱱᱟᱭ ᱩᱱᱤ ᱫᱚ᱾ ᱩᱱᱫᱤᱱ ᱫᱚ ᱮᱢᱯᱤ ᱡᱚᱠᱷᱚᱱᱮ ᱛᱟᱦᱮᱸ ᱠᱟᱱᱟ ᱵᱟᱨ ᱫᱷᱟᱣ, ᱟᱡ ᱵᱟᱹᱦᱩ ᱵᱟᱨ ᱫᱷᱟᱣ, ᱩᱱ ᱡᱚᱠᱷᱚᱱ ᱫᱚ ᱚᱱᱟ ᱤᱛᱤᱦᱟᱥ ᱠᱚ ᱵᱟᱭ ᱯᱟᱲᱦᱟᱣ ᱞᱮᱜᱼᱟ᱾ ᱩᱱ ᱫᱚ ᱚᱱᱟ ᱛᱮᱞᱤᱧ ᱢᱮᱱᱟ ᱟᱱᱯᱟᱲ ᱜᱮᱭᱟ ᱠᱚ ᱩᱱᱠᱩ ᱫᱚ᱾ ᱚᱞ ᱯᱟᱲᱦᱟᱣ ᱫᱚ ᱱᱩᱠᱩ ᱦᱚᱲᱟᱜ ᱤᱛᱤᱦᱟᱥ ᱨᱮ ᱞᱟᱛᱟᱨ ᱨᱮ ᱧᱩᱛᱩᱢ ᱚᱞ ᱠᱮᱜᱼᱟ, ᱚᱱᱟ ᱨᱤᱴᱮᱱ ᱵᱟᱭ ᱥᱟᱭᱞᱮᱱᱫᱨᱚ ᱢᱟᱦᱟᱛᱚ᱾ ᱦᱮᱸ ᱪᱮ? ᱟᱫᱚᱞᱤᱧ ᱢᱮᱱᱮᱜᱼᱟ, ᱮᱢᱯᱤ ᱥᱤᱯ ᱪᱟᱵᱟ ᱯᱚᱨᱮ ᱥᱟᱞᱠᱷᱟᱱ ᱢᱩᱨᱢᱩ, ᱥᱟᱞᱠᱷᱟᱱ ᱢᱩᱨᱢᱩᱧ ᱢᱮᱱᱮᱜᱼᱟ, ᱥᱟᱭᱞᱮᱱᱫᱨᱚ ᱢᱟᱦᱟᱛᱚ ᱱᱩᱭ ᱤᱛᱤᱦᱟᱥ ᱯᱟᱲᱦᱟᱣ ᱮ ᱮᱦᱚᱵ ᱟᱠᱟᱫᱼᱟᱭ᱾ ᱚᱱᱟ ᱢᱟᱲᱟᱝ ᱫᱚ ᱚᱞ ᱯᱟᱲᱦᱟᱣ ᱫᱚ ᱵᱟᱝ ᱠᱟᱱ ᱫᱚ ᱱᱩᱭ ᱫᱚ᱾ ᱛᱤᱱᱟᱹᱜ ᱮ ᱯᱟᱲᱦᱟᱣ ᱟᱠᱟᱫᱼᱟᱭ ᱥᱟᱭᱞᱮᱱᱫᱨᱚ ᱢᱟᱦᱟᱛᱚ? ᱛᱚ ᱱᱩᱠᱩ ᱫᱚ ᱟᱹᱰᱤ ᱵᱮᱥᱤ ᱚᱞ ᱯᱟᱲᱦᱟᱣ ᱦᱚᱲ ᱫᱚᱠᱚ ᱵᱟᱝ ᱠᱟᱱᱟ᱾ ᱱᱩᱠᱩ ᱫᱚ ᱯᱟᱴ ᱠᱚ ᱯᱟᱲᱦᱟᱣ ᱟᱠᱟᱫ ᱠᱚᱣᱟ, ᱟᱯᱮ ᱮᱥᱴᱤ ᱯᱮ ᱵᱮᱱᱟᱣ ᱫᱟᱲᱮᱭᱟᱜᱼᱟ, ᱟᱯᱮ ᱰᱤᱢᱟᱱᱰ ᱫᱚᱦᱚᱭ ᱯᱮ᱾ ᱟᱨ ᱚᱱᱠᱟ ᱠᱟᱛᱮ ᱱᱩᱠᱩ ᱰᱤᱢᱟᱱᱰ ᱮᱜᱼᱟ ᱠᱚ, ᱵᱟᱥ ᱨᱮᱞ ᱴᱮᱠᱟᱭᱮᱜᱼᱟ ᱠᱚ, ᱨᱳᱰ ᱴᱮᱠᱟᱭᱮᱜᱼᱟ ᱠᱚ᱾ ᱟᱫᱚ ᱵᱩᱡᱷᱟᱹᱣ ᱵᱤᱱ, ᱟᱹᱵᱤᱱ ᱡᱩᱫᱤ ᱢᱤᱫ ᱫᱤᱱ ᱨᱮᱞ ᱵᱤᱱ ᱡᱟᱢᱟ, ᱟᱞᱮ ᱱᱚᱜᱼᱚᱭ ᱱᱟᱝ ᱚᱞ ᱪᱤᱠᱤ ᱞᱟᱹᱜᱤᱫ ᱟᱨ ᱨᱟᱡᱽ ᱵᱷᱟᱥᱟ ᱞᱟᱹᱜᱤᱫ ᱟᱞᱮ 4 ᱮᱯᱨᱤᱞ ᱱᱚᱣᱟ ᱡᱩᱞᱟᱭ ᱞᱮ ᱵᱚᱱᱫ ᱞᱮᱜᱼᱟ, ᱠᱮᱥ ᱠᱚ ᱡᱚᱢ ᱟᱠᱟᱫ ᱢᱟᱹᱡᱷᱤ ᱠᱚ᱾ ᱛᱚ ᱥᱟᱣᱟᱞ ᱱᱚᱣᱟ ᱦᱩᱭᱩᱜ ᱠᱟᱱᱟ, ᱥᱟᱞᱠᱷᱟᱱ ᱢᱩᱨᱢᱩ ᱪᱮᱛᱟᱱ ᱨᱮ ᱟᱨ ᱠᱩᱬᱵᱤ ᱠᱚ ᱪᱮᱛᱟᱱ ᱨᱮᱜᱮ ᱠᱮᱥ ᱪᱮᱫᱟᱜ ᱵᱟᱭ ᱦᱩᱭᱩᱜ ᱠᱟᱱᱟ? ᱵᱩᱡᱷᱟᱹᱣ ᱫᱚᱨᱠᱟᱨ ᱟᱵᱚ ᱥᱟᱱᱛᱟᱲ ᱠᱚ᱾ ᱟᱨ ᱟᱹᱰᱤ ᱡᱟᱦᱟᱸᱭ ᱨᱟᱡᱽᱱᱤᱛᱤᱭᱮᱜᱼᱟ ᱯᱮ, ᱱᱚᱣᱟ ᱢᱟ ᱵᱤᱪᱟᱹᱨ ᱯᱮ ᱛᱟᱵᱚᱱ᱾ ᱱᱩᱠᱩ ᱠᱩᱬᱵᱤ ᱪᱮᱛᱟᱱ ᱨᱮ 5 ᱫᱤᱱ ᱠᱚ ᱵᱚᱱᱫᱚ ᱠᱮᱜᱼᱟ, 500 ᱠᱟᱨᱳᱲ ᱠᱷᱚᱱ ᱡᱟᱹᱥᱛᱤ ᱞᱚᱥ ᱮᱱᱟ᱾ ᱥᱟᱞᱠᱷᱟᱱ ᱢᱩᱨᱢᱩ ᱦᱟᱨ ᱢᱟᱹᱦᱱᱟᱹᱭ ᱵᱚᱱᱫᱚᱭᱮᱜᱼᱟ, ᱞᱮᱠᱤᱱ ᱩᱱᱤ ᱪᱮᱛᱟᱱ ᱨᱮᱦᱚᱸ ᱠᱮᱥ ᱵᱟᱭ ᱦᱩᱭᱩᱜᱼᱟ, ᱠᱩᱬᱵᱤ ᱪᱮᱛᱟᱱ ᱨᱮᱦᱚᱸ ᱠᱮᱥ ᱵᱟᱭ ᱦᱩᱭᱩᱜᱼᱟ᱾ ᱵᱤᱪᱟᱹᱨ ᱫᱚᱨᱠᱟᱨ ᱪᱮ ᱵᱟᱝᱟ? ᱟᱨ ᱵᱟᱝᱠᱷᱟᱱ ᱫᱚ, ᱟᱨ ᱵᱟᱝᱠᱷᱟᱱ ᱩᱱᱤ ᱟᱵᱚᱨᱮᱱ ᱱᱩᱠᱩ ᱱᱮᱛᱟ ᱠᱚ ᱥᱩᱫᱟᱢ ᱞᱮᱠᱟᱱ ᱠᱚᱠᱚ ᱟᱹᱜᱩᱭᱟ ᱱᱟᱦᱟᱜ ᱮᱠᱫᱚᱢ ᱦᱩᱸᱰᱟᱹ ᱟᱨ ᱞᱟᱹᱭ ᱢᱮ ᱦᱟᱺᱰᱤ ᱯᱟᱹᱨᱣᱟᱹ ᱪᱟᱠᱷᱱᱟ ᱯᱷᱩᱴᱵᱚᱞ ᱡᱟᱹᱨᱥᱤ ᱮᱠᱫᱚᱢ ᱮᱢ ᱛᱮ 12 ᱠᱚ ᱵᱟᱡᱟᱣ ᱵᱚᱱᱟ, ᱟᱨᱦᱚᱸ ᱵᱷᱳᱴ ᱩᱱᱠᱩ ᱜᱮ ᱮᱢᱟ ᱠᱚᱢ, ᱟᱨᱦᱚᱸ ᱨᱮᱠᱚᱢᱮᱱᱰᱟᱭ ᱠᱩᱬᱵᱤ ᱠᱚ ᱮᱥᱴᱤ ᱠᱚᱯᱮ᱾ ᱟᱫᱚ ᱮᱲᱮ ᱦᱚᱪᱚ ᱞᱟᱹᱜᱤᱫ ᱥᱟᱯᱲᱟᱣ ᱢᱮᱱᱟᱜ ᱯᱮ ᱠᱷᱟᱱ, ᱢᱟ ᱱᱤᱭᱟᱹ ᱫᱷᱟᱣ ᱦᱚᱸ ᱢᱟᱞᱟ ᱠᱚᱯᱮ᱾ ᱡᱟᱦᱟᱸᱭ ᱠᱚᱯᱮ ᱧᱮᱧᱮᱞ ᱠᱟᱱᱟ ᱛᱟᱵᱚᱱ, ᱵᱤᱪᱟᱹᱨ ᱯᱮ᱾ ᱡᱩᱫᱤ ᱡᱟᱦᱟᱸᱭ ᱱᱤᱛᱚᱜ ᱦᱚᱸ ᱡᱩᱫᱤ ᱟᱹᱠᱤᱞ ᱜᱮᱭᱟᱱ ᱵᱟᱭ ᱵᱚᱞᱚᱱ ᱠᱟᱱᱟ, ᱯᱚᱞᱤᱴᱤᱥᱤᱭᱟᱱ ᱠᱚ ᱵᱟᱵᱚᱱ ᱞᱟᱜᱟ ᱫᱟᱲᱮᱭᱟᱠᱚᱣᱟ᱾ ᱟᱨᱮ, ᱡᱚᱛᱟ ᱢᱟᱞᱟ ᱦᱚᱨᱚᱜ ᱡᱟᱭᱜᱟ ᱨᱮ ᱱᱩᱠᱩ ᱫᱚ ᱵᱟᱦᱟ ᱢᱟᱞᱟ ᱵᱚᱱ ᱟᱨᱟᱣᱮᱫ ᱠᱚᱣᱟ᱾ ᱦᱮᱸ, ᱱᱚᱰᱮ ᱞᱟᱜᱟ ᱫᱚᱨᱠᱟᱨ, ᱟᱨᱦᱚᱸ ᱱᱚᱰᱮ ᱯᱟᱨᱟᱵᱽ ᱯᱩᱱᱟᱹᱭ ᱨᱮᱢ ᱦᱚᱦᱚᱣᱟᱭ ᱠᱟᱱᱟ᱾ ᱟᱫᱚ ᱤᱱᱟᱹ ᱠᱷᱟᱱ ᱫᱚ ᱩᱱᱤ ᱫᱚ ᱢᱚᱡᱟ ᱜᱮ ᱢᱟᱨᱟᱣᱟᱭ ᱪᱮ, ᱡᱮ ᱟᱢ ᱠᱷᱚᱱ ᱛᱷᱚᱛᱞᱚ ᱠᱚ ᱵᱮᱥᱤ ᱢᱟ ᱵᱟᱭ ᱧᱟᱢ ᱠᱚᱣᱟ᱾ ᱟᱫᱚ ᱟᱵᱚ ᱫᱚ ᱜᱚᱴᱟ ᱜᱮ ᱚᱱᱠᱟ ᱜᱮ ᱛᱷᱚᱛᱞᱚ ᱜᱮᱠᱚ ᱵᱮᱱᱟᱣ ᱟᱠᱟᱫ ᱵᱚᱱᱟ ᱯᱚᱞᱤᱴᱤᱥᱤᱭᱟᱱ ᱠᱚ᱾ ᱟᱫᱚ ᱢᱟ ᱵᱚᱭᱦᱟ ᱠᱚ ᱛᱟᱵᱚᱱ, ᱡᱟᱦᱟᱸᱭ ᱠᱚᱯᱮ ᱧᱮᱧᱮᱞ ᱠᱟᱱᱟ, ᱟᱹᱞᱤᱧᱟᱜ ᱢᱤᱫᱴᱤᱡ ᱨᱤᱠᱩᱭᱮᱥᱴ ᱠᱟᱱᱟ, ᱚᱞ ᱯᱟᱲᱦᱟᱣ ᱥᱤᱠᱷᱱᱟᱹᱛ ᱦᱚᱲ ᱟᱨ ᱡᱟᱦᱟᱸᱭ ᱴᱟᱠᱟ ᱯᱩᱭᱥᱟᱹ ᱛᱮ ᱠᱤᱥᱟᱹᱬ ᱟᱠᱟᱱ ᱦᱚᱲ ᱠᱚ ᱛᱟᱵᱚᱱ, ᱟᱹᱛᱩ ᱚᱲᱟᱜ ᱨᱮ ᱠᱟᱹᱡ ᱡᱟᱜᱣᱟᱨ ᱠᱟᱹᱢᱤ ᱵᱚᱱ ᱠᱟᱹᱢᱤ ᱢᱟ᱾ ᱛᱚᱵᱮ ᱮᱱᱟᱝ ᱵᱟᱝᱠᱷᱟᱱ ᱥᱚᱢᱟᱡᱽ ᱪᱟᱵᱟ ᱥᱛᱷᱤᱛᱤ ᱨᱮ ᱥᱮᱴᱮᱨ ᱟᱠᱟᱱᱟ᱾ ᱟᱞᱮ ᱠᱚᱛᱚ ᱜᱟᱱ ᱦᱚᱲ ᱡᱟᱦᱟᱸᱭ ᱡᱮ ᱨᱮᱸᱜᱮᱡ ᱠᱚᱛᱮ ᱦᱚᱸᱞᱮ ᱠᱟᱹᱢᱤ ᱠᱟᱱᱟ, ᱡᱤᱭᱚᱞ ᱠᱚᱞᱮ ᱪᱟᱞᱟᱜ ᱠᱟᱱᱟ, ᱠᱟᱹᱢᱤ ᱠᱟᱱᱟᱞᱮ᱾ ᱠᱤᱪᱷᱩ ᱜᱟᱱ ᱠᱚ ᱡᱟᱜᱣᱟᱨ ᱮᱱᱟ, ᱯᱩᱨᱟᱹ ᱵᱷᱟᱨᱚᱛ ᱡᱟᱠᱟᱛ ᱨᱮ ᱯᱟᱸᱪᱣᱤ ᱚᱱᱩᱥᱩᱪᱤ ᱜᱨᱟᱢ ᱥᱚᱵᱷᱟ ᱱᱤᱭᱟᱹ ᱛᱮᱫ ᱛᱮᱠᱚ ᱪᱮᱫ ᱠᱮᱜᱼᱟ᱾ ᱠᱚᱢ ᱥᱮ ᱠᱚᱢ ᱟᱯᱮ ᱨᱮᱦᱚᱸ ᱠᱟᱹᱡ ᱟᱨᱚ ᱠᱟᱹᱡ ᱱᱚᱣᱟ ᱨᱮ ᱜᱚᱲᱚ ᱯᱮ ᱮᱢᱚᱜᱼᱟ, ᱛᱟᱹᱦᱩᱸ ᱟᱨᱚ ᱵᱮᱥ ᱞᱚᱜᱚᱱ ᱠᱚ ᱪᱮᱫᱚᱜ ᱛᱮ 2024 ᱢᱟᱲᱟᱝ ᱛᱮ ᱱᱩᱠᱩ ᱱᱮᱛᱟ ᱠᱚᱵᱚᱱ ᱥᱚᱡᱷᱮ ᱫᱟᱲᱮᱭᱟᱠᱚᱣᱟ᱾ ᱟᱨ ᱱᱩᱠᱩ ᱟᱵᱚᱨᱮᱱ ᱱᱮᱛᱟ ᱵᱚᱱ ᱥᱚᱡᱷᱮ ᱠᱮᱫ ᱠᱚ ᱠᱷᱟᱱ ᱜᱮ ᱱᱩᱠᱩ ᱮᱥᱴᱤ ᱦᱚᱸ ᱵᱟᱠᱚ ᱵᱮᱱᱟᱜᱼᱟ᱾ ᱟᱨ ᱞᱟᱹᱭ ᱟᱵᱤᱱ ᱠᱟᱱᱟᱞᱤᱧ, ᱨᱟᱡᱽᱱᱤᱛᱤ ᱣᱟᱞᱟ ᱠᱚᱣᱟᱜ ᱰᱨᱟᱢᱟ ᱦᱚᱸ ᱪᱟᱵᱟᱜᱼᱟ᱾ ᱟᱫᱚ ᱚᱱᱟ ᱞᱟᱹᱜᱤᱫ ᱢᱟ ᱛᱟᱵᱚᱱ ᱢᱤᱫ ᱫᱷᱟᱣ ᱠᱤᱥᱟᱹᱬᱚᱜ ᱨᱮᱱᱟᱜ ᱦᱚᱸ ᱩᱭᱦᱟᱹᱨ ᱢᱟ ᱛᱟᱵᱚᱱ᱾ ᱨᱮᱸᱜᱮᱡ ᱵᱚᱱ ᱛᱟᱦᱮᱸ ᱠᱷᱟᱱ ᱠᱚ ᱠᱤᱨᱤᱧ ᱵᱚᱱᱟ, ᱠᱷᱮᱡᱟ ᱵᱚᱱᱟ ᱠᱚ᱾ ᱟᱫᱚ ᱠᱤᱥᱟᱹᱬᱚᱜ ᱟᱵᱚᱱ ᱢᱟᱨᱣᱟᱲᱤ ᱞᱮᱠᱟ, ᱤᱱᱟᱹ ᱠᱷᱟᱱ ᱵᱟᱠᱚ ᱠᱷᱮᱡᱟ ᱵᱚᱱᱟ᱾ ᱟᱪᱪᱷᱟ, ᱮᱱᱠᱷᱟᱱ ᱱᱤᱛᱚᱜ ᱡᱟᱦᱟᱸ ᱱᱚᱰᱮ ᱳᱰᱤᱥᱟ ᱨᱮ ᱡᱟᱦᱟᱸ ᱪᱟᱹᱞᱩ ᱟᱠᱟᱱᱟ, ᱢᱩᱪᱟᱹᱫ ᱠᱩᱠᱞᱤ ᱞᱤᱧ ᱫᱚᱦᱚᱭᱟ, ᱱᱚᱰᱮ ᱡᱟᱦᱟᱸ ᱪᱟᱹᱞᱩ ᱟᱠᱟᱱᱟ ᱫᱚ ᱱᱩᱠᱩ ᱮᱥᱴᱤ ᱵᱮᱱᱟᱣ ᱨᱮᱱᱟᱜ ᱡᱟᱦᱟᱸ ᱠᱟᱹᱢᱤ ᱦᱚᱨᱟ, ᱱᱚᱣᱟ ᱫᱚ ᱢᱤᱫᱴᱟᱝ ᱨᱟᱡᱽᱱᱤᱛᱤ, ᱱᱩᱠᱩᱣᱟᱜ ᱵᱷᱳᱴ ᱵᱟᱡᱤ ᱞᱟᱹᱜᱤᱫ ᱜᱮ? ᱦᱮᱸ, ᱵᱤᱞᱠᱩᱞ, ᱵᱤᱞᱠᱩᱞ᱾ ᱱᱚᱣᱟ ᱫᱚ ᱨᱟᱡᱽᱱᱤᱛᱤ ᱥᱴᱟᱱᱴ ᱠᱟᱱᱟ᱾ ᱨᱟᱡᱽᱱᱤᱛᱤ ᱥᱴᱟᱱᱴ ᱛᱟᱦᱟᱛ ᱨᱮᱜᱮ ᱱᱩᱠᱩ ᱠᱩᱬᱵᱤ ᱠᱚ ᱱᱚᱣᱟ ᱠᱚ ᱮᱢ ᱟᱠᱟᱣᱟᱫ ᱠᱚᱣᱟ ᱤᱥᱩ, ᱟᱨ ᱱᱚᱣᱟ ᱤᱥᱩ ᱛᱟᱦᱟᱛ ᱨᱮᱜᱮ ᱵᱷᱳᱴ ᱠᱚ ᱯᱳᱞᱟᱨᱟᱭᱤᱡ ᱮᱜᱼᱟ, ᱛᱟᱠᱤ 2024 ᱨᱮ ᱡᱟᱦᱟᱸ ᱡᱮ ᱟᱹᱫᱤᱵᱟᱹᱥᱤ ᱠᱚᱣᱟᱜ ᱥᱤᱠᱩᱭᱮᱱᱥ ᱡᱟᱦᱟᱸ ᱢᱮᱱᱟᱜᱼᱟ, ᱤᱱᱰᱤᱭᱟ ᱥᱮᱫ ᱪᱟᱞᱟᱜ ᱠᱟᱱᱟ, ᱚᱱᱟ ᱟᱞᱚ ᱪᱟᱞᱟᱜ ᱢᱟ ᱛᱟᱠᱚ᱾ ᱟᱨ ᱪᱟᱞᱟᱜ ᱠᱟᱱ ᱨᱮᱦᱚᱸ ᱟᱵᱚ ᱢᱟ ᱱᱟᱦᱟᱜ ᱠᱚ ᱦᱟᱹᱴᱤᱧ ᱵᱚᱱᱟ ᱛᱚ, ᱵᱟᱲᱟᱭᱟᱠᱚ᱾ ᱤᱱᱟᱹᱠᱷᱟᱱ ᱠᱩᱬᱵᱤ ᱫᱚ ᱮᱠ ᱢᱩᱥᱛ 2 ᱞᱟᱠᱷ ᱵᱷᱳᱴ ᱡᱩᱫᱤ ᱤᱱᱠᱨᱤᱡᱚᱜᱼᱟ, ᱯᱞᱟᱥᱚᱜᱼᱟ, ᱮᱱᱠᱷᱟᱱ ᱟᱵᱚᱣᱟᱜ ᱛᱟᱵᱚᱱ ᱵᱷᱳᱴ ᱵᱮᱝᱠ ᱡᱟᱦᱟᱸ ᱢᱮᱱᱟᱜᱼᱟ ᱨᱮᱥᱤᱭᱳ, ᱚᱱᱟ ᱵᱟᱭ ᱰᱟᱣᱩᱱᱚᱜᱼᱟ᱾ ᱱᱩᱠᱩ ᱫᱚ ᱚᱱᱠᱟ ᱠᱚ ᱦᱤᱥᱟᱹᱵ ᱠᱤᱛᱟᱹᱵᱮᱜᱼᱟ᱾ ᱟᱫᱚ ᱟᱵᱚᱨᱮᱱ ᱦᱚᱲ ᱫᱚ ᱱᱟᱦᱟᱜ ᱠᱚ ᱨᱟᱹᱯᱩᱫ ᱠᱚᱣᱟ, ᱚᱱᱟ ᱞᱟᱹᱜᱤᱫ ᱛᱮ ᱟᱵᱚᱨᱮᱱ ᱢᱟ ᱱᱟᱦᱟᱜ ᱢᱟᱹᱡᱷᱤ ᱦᱚᱸᱭ ᱟᱹᱠᱷᱨᱤᱧᱚᱜᱼᱟᱭ, ᱟᱨ ᱟᱹᱛᱩ ᱨᱮᱱ ᱣᱟᱨᱰ ᱢᱮᱢᱵᱟᱨ ᱟᱨ ᱢᱩᱠᱷᱤᱭᱟᱹ ᱦᱚᱸᱭ ᱟᱹᱠᱷᱨᱤᱧᱚᱜᱼᱟᱭ, ᱟᱨ ᱡᱤᱞᱟ ᱯᱚᱨᱤᱥᱚᱫᱽ ᱦᱚᱸᱭ ᱟᱹᱠᱷᱨᱤᱧᱚᱜᱼᱟ᱾ ᱤᱱᱟᱹ ᱡᱮᱛᱮ ᱠᱚ ᱟᱹᱠᱷᱨᱤᱧᱚᱜᱼᱟ, ᱤᱱᱟᱹ ᱠᱷᱟᱱ ᱵᱩᱡᱷᱟᱹᱣ ᱵᱤᱱ ᱛᱤᱱᱟᱹᱜ ᱴᱷᱮᱱ ᱵᱤᱱ ᱦᱟᱹᱴᱤᱧᱚᱜᱼᱟ᱾ ᱟᱨ ᱛᱤᱱᱟᱹᱜ ᱴᱷᱮᱱ ᱵᱤᱱ ᱦᱟᱹᱴᱤᱧᱚᱜᱼᱟ, ᱩᱱᱟᱹᱜ ᱜᱮ ᱱᱩᱠᱩᱣᱟᱜ ᱢᱟᱡᱟ ᱦᱤᱡᱩᱜᱼᱟ, ᱚᱱᱟ 2 ᱞᱟᱠᱷ ᱛᱟᱠᱚ ᱯᱨᱚᱯᱷᱤᱴ ᱨᱮ ᱦᱤᱡᱩᱜᱼᱟ᱾ ᱡᱟᱦᱟᱸ ᱟᱠᱚᱣᱟᱜ ᱦᱟᱹᱴᱤᱧ ᱟᱠᱟᱱᱟ ᱠᱩᱬᱵᱤ ᱠᱚᱣᱟᱜ ᱵᱷᱳᱴ, ᱚᱱᱟ ᱢᱤᱫ ᱴᱷᱮᱱ ᱤᱭᱩᱱᱟᱭᱤᱴᱚᱜᱼᱟ ᱡᱮᱛᱮ ᱵᱤᱡᱮᱰᱤ ᱨᱮ᱾ ᱩᱱᱤ ᱫᱚ ᱚᱱᱟᱭ ᱠᱷᱮᱞ ᱠᱟᱱᱟ, ᱪᱮᱫᱟᱜ ᱥᱮ ᱵᱤᱡᱮᱰᱤ ᱦᱩᱭᱮᱱ ᱟᱨ ᱵᱤᱡᱮᱯᱤ ᱦᱩᱭᱮᱱ, ᱱᱩᱠᱤᱱ ᱫᱚ ᱵᱟᱠᱚ ᱢᱮᱱᱟ ᱮᱠ ᱥᱤᱠᱠᱟ ᱠᱟ ᱫᱳ ᱯᱟᱦᱞᱩ, ᱢᱤᱫᱴᱤᱡ ᱠᱚᱭᱮᱱᱥ ᱨᱮᱱ ᱜᱮ ᱱᱩᱠᱤᱱ ᱵᱟᱨ ᱵᱷᱟᱜᱽ ᱠᱟᱱᱟ ᱠᱤᱱ᱾ ᱚᱱᱟ ᱵᱩᱡᱷᱟᱹᱣ ᱦᱩᱭᱩᱜᱼᱟ, ᱵᱤᱡᱮᱯᱤ ᱟᱨ ᱵᱤᱡᱮᱰᱤ ᱫᱚ ᱤᱱᱤ ᱠᱟᱱ ᱜᱮᱭᱟ ᱠᱤᱱ᱾ ᱛᱮᱦᱮᱧ ᱮᱱᱰᱤᱮ ᱨᱮ, ᱤᱱᱰᱤᱭᱟ ᱨᱮ ᱵᱟᱭ ᱢᱮᱥᱟ ᱟᱠᱟᱱᱟ ᱪᱮ? ᱱᱤᱛᱚᱜ ᱦᱟᱹᱨᱤᱡ ᱵᱟᱭ ᱥᱩᱨ ᱞᱮᱱᱟ ᱤᱱᱰᱤᱭᱟ ᱨᱮ᱾ ᱛᱚ ᱤᱱᱟᱹ ᱠᱷᱟᱱ ᱱᱚᱣᱟ ᱢᱟᱱᱮ ᱴᱷᱤᱠᱟᱹᱜ ᱠᱟᱱᱟ, ᱱᱚᱣᱟ ᱵᱤᱡᱮᱯᱤᱭᱟᱜ ᱯᱞᱟᱱ ᱠᱟᱱᱟ᱾ ᱟᱫᱚ ᱟᱵᱚ ᱫᱩᱥᱢᱟᱱ ᱚᱱᱟ ᱴᱷᱤᱠᱟᱹ ᱦᱩᱭᱩᱜᱼᱟ, ᱫᱩᱥᱢᱟᱱᱟᱜ ᱪᱟᱞ ᱴᱷᱤᱠᱟᱹ ᱦᱩᱭᱩᱜᱼᱟ᱾ ᱨᱟᱡᱽᱱᱤᱛᱤ ᱨᱮᱫᱚ ᱟᱹᱰᱤ, ᱵᱟᱠᱚ ᱢᱮᱱᱟ, ᱰᱟᱠᱛᱟᱨ ᱤᱧᱡᱤᱱᱤᱭᱟᱨ ᱠᱚ ᱥᱟᱫᱷᱟᱨᱚᱱ ᱵᱟᱠᱚ ᱴᱷᱤᱠᱟᱹᱭᱟ, ᱟᱹᱰᱤ ᱢᱟᱹᱦᱤᱱ ᱡᱤᱱᱤᱥ ᱠᱟᱱᱟ᱾ ᱚᱱᱟᱛᱮ ᱯᱚᱞᱤᱴᱤᱠᱥ ᱫᱚ ᱥᱟᱫᱷᱟᱨᱚᱱ ᱦᱚᱲ ᱵᱟᱠᱚ ᱯᱚᱞᱤᱴᱤᱠᱥᱟ, ᱭᱟ ᱛᱚ ᱵᱚᱦᱩᱛ ᱤᱱᱴᱮᱞᱤᱡᱮᱱᱴ ᱦᱚᱲ, ᱭᱟ ᱛᱚ ᱵᱚᱦᱩᱛ ᱠᱟᱨᱟᱯᱴᱮᱰ ᱦᱚᱲ ᱠᱚ ᱯᱚᱞᱤᱴᱤᱠᱥ ᱨᱮᱠᱚ ᱦᱤᱡᱩᱜᱼᱟ᱾ ᱪᱮᱫᱟᱜ ᱥᱮ ᱟᱭᱮᱥ ᱟᱭᱯᱤᱮᱥ ᱠᱚ ᱡᱟᱦᱟᱸᱭ, ᱩᱱᱤ ᱩᱱᱟᱹᱜ ᱢᱮᱦᱱᱚᱛ ᱠᱟᱛᱮ ᱩᱱᱟᱹᱜ ᱤᱱᱴᱮᱞᱤᱡᱮᱱᱴ ᱦᱚᱲ ᱡᱮᱛᱮ ᱠᱚ ᱩᱞᱞᱩ ᱠᱚ ᱵᱮᱱᱟᱣ ᱠᱚᱣᱟ? ᱵᱟᱝᱟ, ᱡᱮᱛᱮ ᱵᱮᱠᱩᱵ ᱠᱚ ᱵᱮᱱᱟᱣ ᱠᱚᱣᱟ ᱱᱩᱠᱩ ᱯᱚᱞᱤᱴᱤᱥᱤᱭᱟᱱ᱾ ᱟᱨ ᱟᱠᱚ ᱦᱚᱸ ᱵᱮᱠᱩᱵ ᱵᱮᱱᱟᱣ ᱠᱟᱛᱮ ᱠᱚ ᱡᱮᱞᱚᱜᱼᱟ᱾ ᱢᱤᱢᱤᱫ ᱫᱷᱟᱣ ᱫᱚ ᱟᱭᱮᱥ ᱠᱚ ᱵᱚᱦᱚᱜ ᱠᱷᱟᱨᱟᱯ ᱞᱮᱱᱠᱷᱟᱱ ᱯᱷᱟᱭᱤᱞ ᱠᱚ ᱩᱞᱴᱟᱹ ᱥᱤᱫᱷᱟᱹ ᱯᱷᱟᱭᱤᱞ ᱨᱮᱠᱚ ᱥᱟᱭᱤᱱ ᱴᱷᱤᱠ ᱦᱚᱪᱚ ᱠᱟᱠᱚᱣᱟ ᱟᱨ ᱡᱮᱛᱮ ᱡᱮᱞ ᱨᱮᱠᱚ ᱵᱷᱮᱡᱟ ᱠᱟᱠᱚᱣᱟ᱾ ᱟᱞᱮ ᱡᱷᱟᱲᱠᱷᱚᱸᱰ ᱠᱚᱨᱮ ᱟᱹᱰᱤ ᱜᱟᱱ ᱡᱮᱞ ᱨᱮᱠᱚ ᱪᱟᱞᱟᱜ ᱠᱟᱱᱟ ᱛᱚ᱾ ᱦᱮᱸ, ᱟᱫᱚ ᱚᱱᱠᱟ ᱡᱤᱱᱤᱥ ᱢᱮᱱᱟᱜᱼᱟ᱾ ᱟᱫᱚ ᱚᱱᱟ ᱛᱮᱞᱤᱧ ᱢᱮᱱᱟ ᱡᱮ ᱟᱵᱚᱨᱮᱱ ᱥᱤᱠᱷᱱᱟᱹᱛ ᱦᱚᱲ ᱠᱚ ᱢᱟ ᱱᱚᱣᱟ ᱵᱤᱪᱟᱹᱨ ᱢᱟ, ᱟᱨ ᱚᱞ ᱯᱟᱲᱦᱟᱣ ᱡᱟᱦᱟᱸᱭ ᱜᱮ ᱯᱟᱹᱴᱷᱩᱣᱟᱹ ᱠᱚᱲᱟ ᱠᱩᱲᱤ ᱠᱚ ᱱᱚᱣᱟ ᱯᱮ ᱧᱮᱞᱮᱫᱼᱟ ᱛᱟᱵᱚᱱ, ᱯᱚᱞᱤᱴᱤᱠᱥ ᱴᱷᱤᱠᱟᱹᱭ ᱯᱮ, ᱫᱩᱥᱢᱟᱱ ᱴᱷᱤᱠᱟᱹ ᱠᱚᱯᱮ᱾ ᱟᱨ ᱢᱮᱱᱟ ᱠᱚ, ᱞᱟᱹᱲᱦᱟᱹᱭ ᱨᱮ ᱫᱟᱲᱮᱜ ᱠᱷᱟᱱ ᱫᱚᱢ ᱫᱩᱥᱢᱟᱱ ᱟᱨ ᱫᱳᱥᱛ ᱴᱷᱤᱠᱟᱹ ᱠᱚᱢ, ᱫᱩᱥᱢᱟᱱ ᱟᱨ ᱜᱟᱛᱮ, ᱵᱟᱹᱭᱨᱤ ᱟᱨ ᱜᱟᱛᱮ᱾ ᱟᱨ ᱢᱮᱱᱟ ᱠᱚ, ᱵᱟᱹᱭᱨᱤᱭᱟᱜ ᱛᱤᱱᱟᱹᱜ ᱫᱟᱲᱮ ᱢᱮᱱᱟᱜᱼᱟ, ᱱᱚᱣᱟ ᱦᱚᱸ ᱢᱟᱲᱟᱝ ᱡᱟᱡᱽ ᱢᱮ, ᱛᱚᱵᱮ ᱮᱱᱟᱝ ᱟᱢ ᱞᱟᱹᱲᱦᱟᱹᱭ ᱨᱮ ᱟᱬᱜᱚᱱᱟᱢ ᱟᱨ ᱛᱚᱵᱮ ᱮᱱᱟᱝ ᱮᱢ ᱫᱟᱲᱮᱭᱟᱜᱼᱟ᱾ ᱟᱨ ᱵᱟᱝᱠᱷᱟᱱ ᱫᱚ ᱫᱩᱥᱢᱟᱱ ᱥᱟᱶ ᱮᱢ ᱦᱟᱨᱟᱜᱼᱟ ᱟᱨ ᱟᱢ ᱟᱢᱟᱜ ᱚᱥᱛᱤᱛᱣᱚ ᱛᱟᱢ ᱪᱟᱵᱟ ᱩᱛᱟᱹᱨᱚᱜᱼᱟ᱾ ᱟᱫᱚ ᱚᱱᱟᱛᱮ ᱚᱥᱛᱤᱛᱣᱚ ᱢᱟ ᱵᱟᱧᱪᱟᱣ ᱥᱟᱱᱟᱭᱮᱫ ᱵᱚᱱ ᱠᱷᱟᱱ ᱱᱤᱛᱚᱜ ᱦᱚᱸ ᱚᱠᱛᱚ ᱢᱮᱱᱟᱜ, 2024 ᱟᱹᱰᱤ ᱫᱤᱱ ᱢᱮᱱᱟᱜᱼᱟ᱾ ᱱᱤᱛᱚᱜ ᱦᱚᱸ ᱱᱚᱜᱼᱚᱭ ᱮᱱᱟᱝ ᱚᱠᱴᱳᱵᱚᱨ, ᱱᱚᱵᱷᱮᱢᱵᱚᱨ, ᱰᱤᱥᱮᱢᱵᱚᱨ 3 ᱪᱟᱸᱫᱚ ᱢᱮᱱᱟᱜᱼᱟ᱾ 3 ᱪᱟᱸᱫᱚ ᱡᱩᱫᱤ ᱟᱵᱚ ᱵᱮᱥ ᱴᱷᱤᱠ ᱵᱚᱱ ᱠᱟᱹᱢᱤᱭᱟ, ᱚᱱᱛᱮ ᱟᱨᱚ 2 ᱪᱟᱸᱫᱚ ᱛᱟᱦᱮᱱ ᱜᱮᱭᱟ, 5 ᱪᱟᱸᱫᱚ ᱡᱩᱫᱤ ᱵᱮᱥ ᱴᱷᱤᱠ ᱵᱚᱱ ᱠᱟᱹᱢᱤᱭᱟ, ᱟᱹᱛᱩ ᱟᱹᱛᱩ ᱚᱲᱟᱜ ᱚᱲᱟᱜ ᱵᱚᱱ ᱠᱟᱹᱢᱤᱭᱟ, ᱟᱹᱛᱩ ᱚᱲᱟᱜ ᱨᱮᱵᱚᱱ ᱪᱟᱨᱪᱟᱭᱟ ᱡᱮ ᱚᱠᱚᱭ ᱫᱚᱭ ᱵᱟᱹᱭᱨᱤ ᱠᱟᱱᱟᱭ, ᱚᱠᱚᱭ ᱫᱚ ᱜᱟᱛᱮ ᱠᱟᱱᱟᱭ, ᱟᱨ ᱵᱟᱹᱭᱨᱤ ᱠᱚᱫᱚ ᱵᱚᱱ ᱪᱤᱠᱟ ᱠᱚᱣᱟ, ᱜᱟᱛᱮ ᱠᱚᱫᱚ ᱵᱚᱱ ᱢᱟᱞᱟ ᱠᱚᱣᱟ, ᱵᱟᱹᱭᱨᱤ ᱠᱚᱫᱚ ᱵᱚᱱ ᱡᱚᱛᱟ ᱢᱟᱞᱟ ᱟᱠᱚᱣᱟ, ᱦᱮᱸ ᱪᱮ? ᱟᱨ ᱡᱟᱦᱟᱸᱭ ᱵᱟᱹᱭᱨᱤ ᱱᱚᱝᱠᱟ ᱠᱚ ᱠᱟᱹᱢᱤᱭᱮᱫᱼᱟ, ᱯᱮᱲᱟ ᱚᱲᱟᱜ ᱨᱮᱦᱚᱸ ᱟᱞᱚᱵᱚᱱ ᱦᱚᱦᱚ ᱟᱠᱚ ᱢᱟ᱾ ᱟᱞᱮ ᱡᱷᱟᱲᱠᱷᱚᱸᱰ ᱨᱮᱞᱮ ᱚᱱᱠᱟ ᱠᱮᱫ ᱠᱚᱣᱟ, ᱤᱱᱴᱟᱨᱱᱮᱥᱱᱟᱞ ᱮᱭᱟᱨᱯᱳᱨᱴ ᱨᱮ ᱪᱟᱢᱯᱟᱹᱭ ᱥᱚᱨᱮᱱ ᱚᱱᱟ ᱮᱨᱤᱭᱟ ᱨᱮ ᱵᱚᱞᱚ ᱜᱮ ᱵᱟᱝ, ᱵᱟᱝ ᱮᱱᱟ᱾ ᱛᱮᱦᱮᱧ ᱨᱟᱫ ᱮᱱᱟ ᱪᱮ ᱚᱱᱟ ᱤᱱᱴᱟᱨᱱᱮᱥᱱᱟᱞ ᱮᱭᱟᱨᱯᱳᱨᱴ? ᱛᱮᱦᱮᱧ ᱫᱷᱟᱞᱵᱷᱩᱢᱜᱚᱲ ᱨᱮ ᱱᱤᱛᱚᱜ ᱦᱟᱹᱨᱤᱡ 4 ᱥᱟᱞ ᱯᱩᱨᱟᱹᱣ ᱮᱱᱟ, ᱵᱟᱠᱚ ᱵᱮᱱᱟᱣ ᱫᱟᱲᱮ ᱠᱟᱣᱟ᱾ ᱟᱹᱞᱤᱧ ᱜᱮ ᱚᱸᱰᱮᱱᱤᱡ ᱢᱟᱥᱴᱟᱨ ᱤᱭᱟᱹ ᱫᱚ, ᱦᱮᱸ ᱪᱮ, ᱯᱷᱤᱛᱟᱹ ᱜᱮᱫᱤᱡ᱾ ᱞᱮᱠᱤᱱ ᱛᱮᱦᱮᱧ ᱪᱮᱫᱟᱜ ᱵᱟᱠᱚ ᱫᱟᱲᱮᱭᱟᱜ ᱠᱟᱱᱟ? ᱟᱞᱮ ᱢᱟ ᱵᱟᱞᱮ ᱢᱩଭᱢᱮᱱᱴ ᱮᱜᱼᱟ, ᱟᱞᱮ ᱢᱩᱵᱷᱢᱮᱱᱴ ᱜᱮ ᱵᱟᱞᱮ ᱢᱩᱵᱷᱢᱮᱱᱴ᱾ ᱟᱹᱛᱩ ᱚᱲᱟᱜ ᱨᱮᱜᱮ ᱞᱮ ᱛᱟᱦᱮᱱᱟ ᱟᱨ ᱧᱮᱞᱮᱭᱟ ᱱᱮᱛᱟ ᱪᱮᱫ ᱞᱮᱠᱟᱭ ᱵᱚᱛᱚᱨᱚᱜ᱾ ᱟᱹᱞᱤᱧ ᱞᱤᱧ ᱵᱟᱲᱟᱭᱟ ᱛᱚ ᱚᱱᱟ ᱨᱮᱱᱟᱜ ᱠᱚᱢᱡᱳᱨᱤ᱾ ᱚᱱᱟ ᱵᱷᱩᱛ ᱞᱟᱜᱟ ᱞᱮᱠᱟ ᱚᱱᱟ ᱢᱚᱱᱛᱚᱨ ᱵᱟᱲᱟᱭ ᱦᱩᱭᱩᱜᱼᱟ᱾ ᱰᱟᱹᱱ ᱪᱷᱟᱲᱟᱣ, ᱵᱷᱩᱛ ᱪᱷᱟᱲᱟᱣ ᱠᱚ ᱞᱮᱠᱟ ᱢᱚᱱᱛᱚᱨ ᱵᱟᱲᱟᱭ ᱦᱩᱭᱩᱜᱼᱟ᱾ ᱟᱨ ᱚᱱᱟ ᱢᱚᱱᱛᱚᱨ ᱵᱤᱱ ᱵᱟᱲᱟᱭ ᱠᱟᱜ ᱠᱷᱟᱱ ᱚᱡᱷᱟ ᱞᱮᱠᱟ ᱟᱹᱵᱤᱱ ᱩᱱᱤ ᱵᱤᱱ ᱜᱟᱱᱟ, ᱟᱨ ᱵᱟᱝᱠᱷᱟᱱ ᱫᱚᱵᱤᱱ ᱵᱟᱹᱵᱤᱱ ᱵᱮᱥ ᱫᱟᱲᱮᱭᱟᱜᱼᱟ᱾ ᱱᱚᱣᱟ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ ᱟᱨ ᱟᱹᱰᱤ ᱜᱟᱱ ᱠᱟᱛᱷᱟ ᱵᱤᱱ ᱥᱚᱫᱚᱨ ᱠᱮᱜᱼᱟ, ᱡᱟᱦᱟᱸ ᱫᱤᱠᱩᱣᱟᱜ ᱠᱟᱛᱷᱟ ᱦᱩᱭᱩᱜ ᱪᱮ ᱟᱨᱦᱚᱸ ᱱᱮᱛᱟ ᱢᱚᱱᱛᱨᱤ ᱠᱚᱣᱟᱜ ᱚᱥᱚᱞ ᱠᱟᱛᱷᱟ, ᱱᱩᱠᱩ ᱪᱮᱫᱟᱜ ᱵᱟᱠᱚ ᱤᱭᱟᱹ ᱫᱟᱲᱮᱭᱟᱜ ᱠᱟᱱᱟ, ᱚᱱᱟ ᱞᱟᱹᱜᱤᱫ ᱟᱨᱦᱚᱸ ᱫᱚᱦᱲᱟ ᱛᱮᱞᱤᱧ ᱥᱟᱨᱦᱟᱣ ᱵᱤᱱᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱧᱮᱞ ᱠᱟᱛᱮ ᱵᱷᱤᱰᱤᱭᱳ ᱵᱚ ᱥᱮᱭᱟᱨ ᱢᱟ, ᱛᱟᱠᱤ ᱟᱨ ᱢᱤᱫ ᱵᱟᱨ ᱦᱚᱲ ᱠᱚ ᱧᱮᱞ ᱠᱟᱛᱮ ᱱᱟᱣᱟ ᱠᱟᱛᱷᱟ ᱠᱚ ᱪᱮᱫ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾